ᱦᱚᱞᱟ ᱢᱟᱦᱫᱮᱨ ᱡᱟᱦᱟᱸᱭ ᱠᱚ ᱥᱚᱝᱵᱤᱫᱷᱟᱱ ᱠᱚ ᱨᱟᱯᱟᱜ ᱠᱮᱫᱟ, ᱪᱮᱫ ᱦᱩᱭᱱᱟ? ᱡᱟᱦᱟᱱᱟᱜ ᱦᱩᱭᱱᱟ? ᱟᱹᱰᱤ ᱠᱤᱪᱷᱩ ᱜᱮᱛᱚ ᱦᱩᱭᱩᱜ ᱠᱟᱱᱟ ᱱᱚᱝᱠᱟ᱾ ᱵᱷᱟᱨᱚᱛᱤᱭᱚ ᱥᱚᱝᱵᱤᱫᱷᱟᱱ ᱨᱮᱱᱟᱜ ᱢᱟᱱᱮ ᱵᱤᱯᱚᱠᱠᱷᱚ ᱨᱮ ᱟᱹᱰᱤ ᱠᱤᱪᱷᱩ ᱨᱚᱲ, ᱟᱹᱰᱤ ᱠᱤᱪᱷᱩ ᱠᱟᱹᱢᱤ ᱦᱩᱭ ᱪᱟᱞᱟᱜ ᱠᱟᱱᱟ᱾ ᱪᱮᱫᱟᱜ ᱦᱩᱭᱩᱜ ᱠᱟᱱᱟ? ᱮᱠᱵᱟᱨ, ᱮᱠᱵᱟᱨ᱾ ᱛᱟᱦᱞᱮ ᱟᱢ ᱫᱚ ᱨᱩᱞᱥ ᱮᱢ ᱨᱟᱹᱯᱩᱫᱟ ᱟᱨ ᱤᱧ ᱫᱚᱢ ᱞᱟᱹᱭᱟ ᱟᱢ ᱫᱚ ᱨᱩᱞᱥ ᱨᱟᱹᱯᱩᱫ ᱵᱟᱝ ᱜᱟᱱᱚᱜ ᱛᱟᱢᱟ, ᱱᱚᱣᱟ ᱫᱚᱧ ᱵᱟᱛᱟᱣᱟ ᱪᱤᱠᱟᱹᱛᱮ? ᱚᱱᱟᱛᱮ ᱩᱱᱠᱩ ᱫᱚ ᱠᱟᱛᱷᱟ ᱚᱱᱟ, ᱩᱱᱠᱩ ᱟᱠᱚ ᱡᱟᱦᱟᱸ ᱥᱴᱟᱭᱤᱞ ᱛᱮ ᱠᱟᱨᱵᱟᱨ ᱥᱟᱱᱟᱭᱮᱫ ᱠᱚ, ᱚᱱᱟ ᱯᱟᱞᱴᱟ ᱥᱴᱟᱭᱤᱞ ᱛᱮ ᱟᱵᱚ ᱵᱚᱱ ᱠᱟᱨᱵᱟᱨᱟ᱾ ᱟᱸᱡᱚᱢ ᱢᱮ ᱥᱳᱢᱱᱟᱛᱷ, ᱵᱷᱟᱨᱚᱛ ᱡᱚᱠᱷᱚᱱ ᱥᱟᱫᱷᱤᱱᱚᱜᱼᱟ, ᱵᱷᱟᱨᱚᱛ ᱪᱷᱟᱲᱚ ᱟᱱᱫᱳᱞᱚᱱ, ᱜᱟᱱᱫᱷᱤᱡᱤ ᱥᱩᱢᱩᱝ ᱫᱚ ᱰᱷᱟᱹᱣᱨᱟᱹᱜ ᱫᱚ ᱵᱟᱭ ᱯᱟᱥᱱᱟᱣ ᱟᱠᱟᱫᱟ ᱡᱮ ᱵᱷᱟᱨᱚᱛ ᱪᱷᱮᱲᱮ ᱫᱟᱣ ᱤᱝᱨᱮᱡᱽ᱾ ᱟᱵᱚ ᱯᱟᱦᱴᱟ ᱩᱱᱠᱩ ᱫᱚ ᱦᱟᱱᱟ ᱫᱷᱟᱨᱮ, ᱩᱱᱠᱩ ᱡᱮᱢᱚᱱ ᱮᱴᱟᱜ ᱨᱟᱡᱟ ᱠᱚᱠᱚ ᱨᱟᱡᱟ ᱨᱟᱡᱟᱲᱟ ᱜᱮᱠᱚ ᱛᱟᱦᱮᱸ ᱠᱟᱱᱟ᱾ ᱚᱱᱟᱴᱟᱜ ᱡᱩᱜᱽ ᱨᱮᱫᱚ ᱡᱚᱠᱷᱚᱱ ᱵᱷᱟᱨᱚᱛ ᱥᱟᱫᱷᱤᱱᱚᱜᱼᱟ, ᱩᱱ ᱫᱚ ᱟᱵᱚᱱᱟᱜ ᱨᱟᱡᱟ ᱡᱩᱜᱽ ᱫᱚ ᱪᱟᱵᱟᱣ ᱟᱠᱟᱱᱟ᱾ ᱠᱤᱥᱠᱩ ᱨᱟᱯᱟᱡᱽ ᱠᱚᱣᱟᱜ ᱡᱩᱜᱽ, ᱢᱟᱱᱰᱤ ᱠᱤᱥᱟᱹᱬ ᱠᱚᱣᱟᱜ ᱡᱩᱜᱽ, ᱥᱚᱨᱮᱱ ᱥᱤᱯᱟᱹᱦᱤ ᱠᱚᱣᱟᱜ ᱡᱩᱜᱽ ᱫᱚ ᱪᱟᱵᱟ ᱟᱠᱟᱱᱟ᱾ ᱩᱱ ᱫᱚ ᱵᱷᱟᱨᱚᱛ ᱪᱷᱟᱲᱚ ᱟᱱᱫᱳᱞᱚᱱ ᱨᱮᱱᱟᱜ ᱛᱮᱦᱮᱧ ᱚᱱᱟ ᱠᱟᱛᱷᱟ ᱫᱚ ᱵᱟᱭ ᱚᱞᱟᱭ᱾ ᱜᱟᱱᱫᱷᱤᱡᱤ ᱮᱠᱞᱟ ᱥᱩᱢᱩᱝ ᱟᱱᱫᱳᱞᱚᱱ ᱟᱠᱟᱫᱟ᱾ ᱩᱱᱤ ᱫᱚ ᱢᱤᱫᱴᱟᱝ ᱢᱟᱱᱮ ᱣᱮᱞ ᱱᱳᱱ ᱯᱟᱨᱥᱚᱱ ᱦᱤᱥᱟᱹᱵ ᱛᱮ, ᱢᱤᱫᱴᱟᱝ ᱞᱤᱰᱟᱨ ᱦᱤᱥᱟᱹᱵ ᱛᱮ ᱤᱝᱨᱮᱡᱽ ᱠᱚᱠᱚ ᱪᱤᱱᱦᱟᱹᱣ ᱟᱠᱟᱫᱮᱭᱟ, ᱫᱩᱲᱩᱵ ᱛᱤᱸᱜᱩ ᱛᱟᱦᱮᱸ ᱠᱟᱱ ᱛᱟᱭᱟ, ᱛᱟᱦᱞᱮ ᱩᱢᱩᱠ ᱤᱭᱟᱹ ᱠᱟᱱᱟ᱾ ᱠᱤᱱᱛᱩ ᱠᱚ ᱞᱟᱹᱲᱦᱟᱹᱭ ᱞᱮᱫᱼᱟ ᱚᱠᱚᱭ? ᱞᱟᱹᱲᱦᱟᱹᱭ ᱨᱮ ᱦᱚᱲ ᱠᱚ ᱤᱫᱤ ᱞᱮᱫ ᱠᱚᱣᱟ ᱚᱠᱚᱭ? ᱡᱟᱦᱟᱸᱭ ᱠᱚ ᱱᱤᱭᱚᱱᱛᱨᱚᱱ ᱛᱟᱦᱮᱸᱫ ᱱᱟᱣᱟ ᱞᱳᱠᱟᱞ ᱮᱨᱤᱭᱟ ᱠᱚ, ᱩᱱᱠᱩ ᱠᱚ ᱠᱚᱨᱟᱣ᱾ ᱩᱱᱠᱩ ᱫᱚ ᱵᱷᱟᱨᱚᱛ ᱪᱷᱟᱲᱚ ᱟᱱᱫᱳᱞᱚᱱ ᱠᱳᱱᱳ ᱱᱮᱛᱟ ᱵᱟᱠᱚ ᱦᱩᱭ ᱞᱮᱱᱟ᱾ ᱩᱱᱟᱹᱜ ᱦᱚᱲ ᱠᱚ ᱤᱫᱤ ᱠᱮᱫ ᱠᱚᱣᱟ, ᱠᱳᱱᱳ ᱵᱷᱟᱨᱚᱛ ᱪᱷᱟᱲᱚ ᱟᱱᱫᱳᱞᱚᱱ ᱨᱮ ᱱᱮᱛᱟ ᱵᱟᱠᱚ ᱦᱩᱭᱱᱟ᱾ ᱟᱡ ᱵᱤᱨᱟᱴ ᱢᱟᱨᱟᱝ ᱱᱮᱛᱟ ᱠᱟᱛᱮᱫ ᱩᱢᱩᱠ ᱴᱩᱢᱩᱠ ᱡᱟᱹᱛᱤᱨ ᱡᱚᱱᱚᱠ ᱯᱷᱟᱹᱛᱤᱨ ᱡᱚᱱᱚᱠ ᱟᱹᱰᱤ ᱨᱚᱠᱚᱢ ᱠᱟᱛᱮᱫ ᱩᱱᱤᱭᱟᱜ ᱵᱤᱨᱟᱴ ᱧᱩᱛᱩᱢ ᱯᱟᱥᱱᱟᱣ᱾ ᱛᱚ ᱠᱟᱛᱷᱟ ᱦᱩᱭᱩᱜ ᱠᱟᱱᱟ ᱱᱚᱰᱮ ᱩᱱ ᱥᱚᱢᱚᱭ ᱪᱮᱫ ᱪᱤᱠᱟᱹ ᱞᱮᱱᱟ? ᱱᱚᱜᱼᱚᱭ ᱡᱮᱢᱚᱱ ᱠᱚ ᱞᱟᱹᱭᱟ ᱥᱮ ᱱᱤᱛᱚᱜ ᱠᱚ ᱨᱟᱠᱟᱵᱟ, ᱟᱯᱱᱟᱫᱮᱨᱠᱮ 10 ᱵᱚᱪᱷᱚᱨ ᱮᱠᱥᱴᱮᱱᱥᱚᱱ ᱫᱮᱣᱟ ᱦᱚᱭᱮছিলো, ᱮবার আপনাদের সংরক্ষণ তো থাকা উচিত নয়, সারা জীবন আপনারা সংরক্ষণ ভোগ করে যাবেন। ᱤᱧᱟᱹᱜ ᱠᱩᱠᱞᱤ ᱫᱚ ᱱᱚᱰᱮ, ᱟᱢ ᱫᱚ ᱚᱠᱚᱭ ᱫᱚ ᱵᱟᱝᱞᱟᱫᱮᱥ ᱯᱟᱠᱤᱥᱛᱟᱱ ᱫᱚ ᱵᱷᱟᱜᱽ ᱮ ᱢᱮᱛᱟᱫ ᱢᱮ ᱛᱟᱦᱮᱸᱫ, ᱞᱟᱹᱭ ᱢᱮᱥᱮ ᱢᱟ? ᱦᱮᱸ? ᱵᱟᱝᱞᱟᱫᱮᱥ ᱯᱟᱠᱤᱥᱛᱟᱱ ᱵᱷᱟᱜᱽ ᱠᱟᱛᱮ ᱟᱢ ᱵᱷᱟᱨᱚᱛ ᱥᱟᱞᱟᱜ ᱢᱟᱱᱮ ᱦᱤᱱᱫᱩ ᱠᱚ ᱟᱨ ᱢᱩᱥᱞᱤᱢ ᱠᱚ ᱦᱟᱹᱴᱤᱧ ᱠᱟᱠᱚ ᱨᱮᱱᱟᱜ ᱢᱤᱫᱴᱟᱝ ᱠᱟᱨᱵᱟᱨ ᱫᱚᱢ ᱠᱟᱨᱵᱟᱨ ᱟᱠᱟᱫᱟ᱾ ᱟᱨ ᱤᱧ ᱡᱚᱠᱷᱚᱱ ᱟᱞᱮᱨᱮᱱ ᱦᱚᱲ ᱠᱚᱠᱚ ᱞᱟᱹᱞᱟᱹᱭ ᱠᱟᱱᱟ ᱨᱟᱢᱞᱤᱞᱟ ᱢᱚᱭᱫᱟᱱ ᱨᱮ ᱟᱞᱮᱭᱟᱜ ᱡᱚᱠᱷᱚᱱ ᱫᱟᱹᱵᱤ ᱠᱚ ᱨᱟᱠᱟᱵ ᱠᱮᱫᱟ, ᱩᱱ ᱫᱚᱢ ᱞᱟᱹᱭ ᱠᱟᱱᱟ ᱱᱩᱠᱩ ᱫᱚ ᱵᱟᱝ ᱛᱟᱦᱮᱸ ᱦᱟᱛᱟᱲ ᱦᱚᱪᱚᱱ ᱠᱚ, ᱱᱩᱠᱩ ᱫᱚ ᱫᱤᱥᱚᱢ ᱵᱟᱠᱚ ᱪᱟᱞᱟᱣ ᱫᱟᱲᱮᱭᱟᱜᱼᱟ, ᱱᱩᱠᱩ ᱠᱚ ᱰᱮᱵᱷᱞᱚᱯ ᱞᱮᱱᱜᱮ, ᱱᱩᱠᱩ ᱠᱚ ᱦᱟᱨᱟ ᱵᱩᱨᱩ ᱞᱮᱱᱜᱮ, ᱱᱩᱠᱩ ᱠᱚ ᱵᱩᱡᱽ ᱞᱮᱜᱮ, ᱱᱩᱠᱩ ᱠᱚ ᱵᱟᱰᱟᱭ ᱞᱮᱜᱮ, ᱛᱟᱨᱯᱚᱨᱮ ᱫᱤᱥᱚᱢ ᱦᱟᱸᱜ ᱞᱮ ᱦᱟᱹᱴᱤᱧ ᱠᱟᱛᱟ ᱠᱚᱣᱟ᱾ ᱟᱢ ᱡᱩᱫᱤ ᱛᱮᱦᱮᱧ ᱞᱟᱹᱭᱫᱟ 10 ᱵᱚᱪᱷᱚᱨ ᱯᱚᱨ ᱥᱚᱝᱨᱚᱠᱷᱚᱱ ᱵᱟᱝ ᱛᱟᱦᱮᱱᱟ, ᱤᱧ ᱜᱟᱯᱟᱧ ᱞᱟᱹᱭᱟ, ᱟᱢ ᱫᱚ ᱥᱚᱝᱨᱚᱠᱷᱚᱱ ᱡᱩᱫᱤ ᱵᱟᱢ ᱮᱢ ᱠᱮ, ᱤᱧᱟᱹᱜ ᱡᱟᱦᱟᱸ ᱮᱢ ᱛᱮᱱᱟᱜ ᱦᱚᱠᱫᱟᱨ ᱮᱢ ᱛᱮᱱᱟᱜ ᱚᱱᱟᱭ ᱢᱩᱠᱛᱤᱧ᱾ ᱛᱮᱦᱮᱧ ᱫᱚ ᱯᱨᱮᱥᱤᱰᱮᱱᱴ ᱚᱯᱷ ᱤᱱᱰᱤᱭᱟ ᱡᱩᱫᱤ ᱥᱟᱱᱛᱟᱲ ᱦᱩᱭ ᱠᱟᱱ ᱠᱷᱟᱱ, ᱥᱟᱱᱛᱟᱲ ᱞᱟᱹᱜᱤᱫ ᱛᱮᱦᱮᱧ ᱫᱤᱥᱚᱢ ᱮᱢ ᱦᱚᱴᱚ ᱠᱟᱜ ᱢᱮ, ᱥᱚᱝᱨᱚᱠᱷᱚᱱᱤᱧ ᱟᱲᱟᱜ ᱜᱤᱰᱤ ᱠᱟᱛᱟᱢᱟ ᱟᱢᱟᱜ᱾ ᱚᱱᱟ ᱜᱮᱛᱚ ᱛᱟᱵᱚᱱ᱾ ᱱᱚᱣᱟ ᱠᱟᱱᱟ, ᱦᱚᱸᱜᱼᱚ ᱱᱟ ᱦᱩᱭᱩᱜ ᱠᱟᱱᱟ ᱵᱮᱯᱟᱨ ᱱᱩᱠᱩᱣᱟᱜ ᱟᱨᱠᱤ᱾ ᱵᱩᱡᱽ ᱫᱟᱢ? ᱟᱫᱚ ᱱᱚᱜᱼᱚ ᱱᱟ ᱡᱤᱱᱤᱥ ᱠᱚ ᱛᱮᱦᱮᱧ ᱟᱵᱚᱣᱟᱜ ᱫᱚ ᱯᱩᱨᱟᱹ ᱯᱚᱨᱤᱥᱠᱟᱨ ᱠᱟᱛᱷᱟ ᱠᱟᱱᱟ, ᱞᱟᱹᱲᱦᱟᱹᱭ ᱪᱷᱟᱲᱟ ᱵᱟᱧᱪᱟᱣ ᱫᱚ ᱵᱟᱹᱱᱩᱜᱼᱟ᱾ ᱪᱮᱫᱟᱜ ᱞᱟᱹᱲᱦᱟᱹᱭ ᱫᱚᱨᱠᱟᱨ? ᱟᱡ ᱫᱚ ᱡᱚᱛᱚ ᱠᱤᱪᱷᱩ ᱜᱮᱛᱚ ᱦᱩᱭᱱᱟ᱾ ᱱᱚᱣᱟ ᱫᱤᱥᱚᱢ ᱫᱚ ᱡᱚᱛᱚ ᱦᱚᱲᱟᱜ ᱫᱷᱚᱨᱢᱤᱭᱚ ᱚᱫᱷᱤᱠᱟᱨ, ᱨᱚᱲ ᱨᱮᱱᱟᱜ ᱚᱫᱷᱤᱠᱟᱨ, ᱚᱞᱚᱜ ᱯᱟᱲᱦᱟᱣ ᱨᱮᱱᱟᱜ ᱚᱫᱷᱤᱠᱟᱨ, ᱫᱷᱚᱨᱢᱤᱭᱚ ᱟᱪᱟᱨ ᱚᱱᱩᱥᱴᱷᱟᱱ ᱠᱚᱨᱟᱣ ᱨᱮᱱᱟᱜ ᱚᱫᱷᱤᱠᱟᱨ, ᱱᱟᱯᱟᱭ ᱛᱮ ᱛᱟᱦᱮᱸ ᱨᱮᱱᱟᱜ ᱚᱫᱷᱤᱠᱟᱨ, ᱥᱚᱨᱠᱟᱨᱤ ᱥᱚᱢᱯᱚᱛᱛᱤ ᱵᱮᱵᱚᱦᱟᱨ ᱨᱮᱱᱟᱜ ᱚᱫᱷᱤᱠᱟᱨ, ᱡᱚᱛᱚ ᱠᱤᱪᱷᱩ ᱥᱚᱢᱟᱱᱟ ᱛᱚ᱾ ᱛᱟᱦᱞᱮ ᱛᱮᱦᱮᱧ ᱠᱤ ᱵᱷᱟᱨᱚᱛ ᱫᱤᱥᱚᱢ ᱨᱮᱱ ᱦᱚᱲ ᱥᱚᱢᱟᱱ ᱢᱮᱱᱟᱜ ᱠᱚᱣᱟ? ᱥᱮ ᱥᱚᱢᱟᱱ ᱢᱮᱱᱟᱜ ᱠᱚᱣᱟ, ᱚᱱᱟ ᱨᱮᱱᱟᱜ ᱩᱞᱴᱟᱹ ᱯᱟᱞᱴᱟ ᱠᱷᱚᱵᱚᱨ ᱠᱷᱟᱹᱞᱤ ᱞᱟᱹᱭ ᱠᱟᱜ? ᱱᱚᱣᱟ ᱫᱚ, ᱚᱱᱟ ᱫᱚ ᱯᱩᱨᱟᱹ ᱱᱚᱣᱟ ᱫᱤᱥᱚᱢ ᱨᱮ ᱚᱱᱟᱜᱮ ᱵᱮᱟᱭᱤᱱᱤ ᱪᱟᱞᱟᱜ ᱠᱟᱱᱟ᱾ ᱛᱮᱦᱮᱧ ᱟᱵᱚ ᱡᱟᱦᱟᱸ ᱛᱤᱱᱟᱹᱜ ᱵᱚᱱ ᱨᱟᱠᱟᱵ ᱟᱠᱟᱱᱟ ᱥᱮ, ᱱᱚᱣᱟ ᱫᱚ ᱵᱟᱠᱚ ᱫᱟᱵᱟᱣ ᱫᱟᱲᱮ ᱟᱠᱟᱫ ᱵᱚᱱ ᱛᱮᱵᱚᱱ ᱨᱟᱠᱟᱵ ᱟᱠᱟᱱᱟ᱾ ᱫᱟᱲᱮ ᱢᱮᱱᱟᱜᱼᱟ, ᱵᱩᱡᱽ ᱫᱟᱢ? ᱟᱵᱚ ᱫᱚ ᱫᱟᱲᱮ ᱢᱮᱱᱟᱜ ᱠᱷᱟᱹᱛᱤᱨ ᱵᱚᱱ ᱨᱟᱠᱟᱵ ᱟᱠᱟᱱᱟ᱾ ᱚᱠᱚᱭ ᱦᱚᱸ ᱟᱵᱚ ᱫᱚ ᱵᱟᱠᱚ ᱨᱟᱠᱟᱵ ᱟᱠᱟᱫ ᱵᱚᱱᱟ᱾ ᱱᱚᱣᱟ ᱫᱚ, ᱱᱚᱣᱟ ᱠᱟᱨᱵᱟᱨ ᱫᱚ ᱡᱟᱭᱡᱩᱜᱽ ᱪᱟᱞᱟᱜᱼᱟ᱾ ᱟᱨ ᱱᱚᱜᱼᱚ ᱱᱟ ᱤᱭᱟᱹ, ᱡᱮᱢᱚᱱ ᱤᱭᱟᱹ ᱠᱟᱫᱟ ᱡᱮ, ᱚᱱᱟ ᱟᱹᱫᱤᱢ ᱠᱚᱣᱟᱜ ᱡᱟᱦᱟᱸ ᱚᱫᱷᱤᱠᱟᱨ ᱨᱮᱱᱟᱜ ᱠᱟᱛᱷᱟᱭ ᱞᱟᱹᱭ ᱠᱟᱫᱟ, ᱱᱚᱣᱟ ᱠᱚᱢᱟ ᱟᱠᱚ ᱫᱚᱠᱚ ᱧᱮᱞ ᱮᱫᱟ᱾ ᱭᱟ, ᱱᱟᱦᱮᱞ ᱵᱮᱱᱟᱣ ᱨᱮᱱᱟᱜ ᱤᱛᱤᱦᱟᱥ ᱡᱟᱦᱟᱸᱭ ᱴᱷᱮᱱ ᱢᱮᱱᱟᱜᱼᱟ, ᱩᱱᱤ ᱫᱚ ᱠᱨᱤᱥᱤ ᱠᱟᱡᱽ ᱨᱮᱫᱚ ᱩᱱᱤ ᱜᱮ ᱯᱟᱹᱭᱞᱟᱹ ᱠᱚ ᱞᱟᱹᱭᱚᱜ ᱜᱮᱭᱟᱭ, ᱯᱨᱚᱢᱟᱱᱚᱜ ᱜᱮᱭᱟᱭ᱾ ᱫᱷᱟᱹᱨᱛᱤ ᱥᱤᱨᱡᱚᱱ ᱨᱮᱱᱟᱜ ᱛᱚᱛᱛᱚ ᱡᱟᱦᱟᱸᱭ ᱴᱷᱮᱱ ᱢᱮᱱᱟᱜᱼᱟ, ᱩᱱᱤ ᱫᱚ ᱮᱠᱫᱚᱢ ᱢᱟᱨᱮ ᱟᱹᱫ ᱵᱩᱱᱤᱭᱟᱹᱫᱤ ᱨᱮ ᱠᱟᱱᱟᱭ, ᱚᱱᱟ ᱯᱨᱚᱢᱟᱱᱚᱜ ᱜᱮᱭᱟ᱾ ᱦᱮᱸ, ᱢᱟᱱᱣᱟ ᱥᱤᱨᱡᱚᱱ ᱨᱮᱱᱟᱜ ᱡᱟᱦᱟᱸ ᱛᱚᱛᱛᱚ ᱟᱭᱟᱜ ᱞᱟᱠᱪᱟᱨ ᱤᱭᱟᱹ ᱨᱮ ᱢᱮᱱᱟᱜ, ᱢᱟᱱᱮ ᱥᱟᱥᱛᱨᱚ ᱨᱮ ᱢᱮᱱᱟᱜ ᱛᱟᱭᱟ, ᱵᱟᱠᱷᱮᱲ ᱨᱮ ᱢᱮᱱᱟᱜ ᱛᱟᱭᱟ, ᱵᱤᱱᱛᱤ ᱨᱮ ᱢᱮᱱᱟᱜ ᱛᱟᱭᱟ, ᱩᱱᱤ ᱦᱚᱲ ᱫᱚ ᱟᱢ ᱫᱚ ᱛᱮᱦᱮᱧᱤᱡ ᱠᱟᱱᱟᱭ, ᱦᱚᱞᱟᱱᱤᱡ ᱠᱟᱱᱟᱭ, ᱦᱟᱭᱵᱨᱤᱰ ᱠᱟᱱᱟᱭ, ᱱᱚᱣᱟ ᱵᱟᱢ ᱞᱟᱹᱭ ᱫᱟᱲᱮᱭᱟᱜᱼᱟ᱾ ᱩᱱᱤ ᱫᱚᱭ ᱟᱹᱫᱤᱢ ᱠᱟᱱ ᱜᱮᱭᱟ ᱟᱨᱠᱤ᱾ ᱱᱚᱣᱟ ᱫᱚ ᱟᱫᱚ ᱡᱩᱫᱤ UNOᱭ ᱞᱟᱹᱭ ᱠᱟᱜᱼᱟ, ᱯᱟᱥᱱᱟᱣ ᱠᱟᱜᱼᱟᱭ ᱵᱮᱣᱨᱟ ᱜᱚᱴᱟ, ᱟᱨ ᱚᱸᱰᱮ ᱱᱟᱦᱮᱞ ᱟᱵᱤᱥᱠᱟᱨ ᱨᱮᱱ ᱦᱚᱲ ᱠᱚ ᱧᱟᱢᱚᱜᱼᱟ, ᱫᱷᱟᱹᱨᱛᱤ ᱥᱤᱨᱡᱚᱱ ᱨᱮᱱ ᱛᱚᱛᱛᱚ ᱢᱮᱱᱟᱜ ᱛᱟᱠᱚᱣᱟ, ᱵᱤᱱᱛᱤ ᱵᱟᱠᱷᱮᱲ ᱠᱚ ᱞᱟᱹᱭᱟ, ᱚᱱᱟ ᱢᱮᱱᱟᱜ ᱠᱚᱣᱟ, ᱡᱟᱦᱮᱨ ᱠᱚ ᱵᱚᱸᱜᱟᱭᱮᱫᱟ, ᱩᱱᱠᱩ ᱢᱮᱱᱟᱜ ᱠᱚᱣᱟ, ᱮᱠᱩᱴᱤᱠ, ᱮᱱᱤᱢᱮᱞ, ᱞᱮᱸᱰᱮᱫ ᱨᱟᱡᱽ, ᱛᱟᱭᱟᱱ ᱨᱟᱡᱽ, ᱢᱟᱜᱟᱲ ᱨᱟᱡᱽ, ᱪᱮᱫ ᱨᱟᱡᱽ, ᱦᱮᱱᱚ ᱛᱮᱱᱚ ᱠᱚ ᱧᱟᱢᱚᱜ ᱠᱟᱱᱟ᱾ ᱱᱚᱣᱟ ᱠᱚᱨᱮᱱᱟᱜ ᱠᱟᱛᱷᱟ ᱠᱚ ᱟᱞᱟᱯ ᱟᱞᱳᱪᱚᱱᱟ, ᱨᱤᱥᱟᱨᱪ ᱞᱮᱱᱠᱷᱟᱱ ᱛᱚ ᱵᱤᱨᱟᱴ ᱢᱤᱫᱴᱟᱝ ᱵᱮᱯᱟᱨᱚᱜᱼᱟ᱾ ᱚᱱᱟ ᱠᱟᱨᱚᱱ ᱛᱮᱜᱮ ᱱᱚᱣᱟ ᱠᱚᱫᱚ ᱪᱟᱵᱟ ᱠᱟᱜ ᱨᱮᱱᱟᱜ ᱛᱚ ᱠᱟᱨᱵᱟᱨ ᱪᱟᱞᱟᱜ ᱠᱟᱱᱟ᱾ ᱟᱨ ᱵᱟᱝᱠᱷᱟᱱ ᱩᱱᱠᱩ ᱠᱚ ᱞᱟᱹᱭᱟ ᱟᱞᱮᱭᱟᱜ ᱠᱟᱱᱟ, ᱞᱟᱹᱭᱟ ᱠᱚ ᱥᱤᱸᱫᱩᱨ ᱨᱮᱱᱟᱜ ᱟᱵᱤᱥᱠᱟᱨ ᱟᱞᱮᱭᱟᱜ ᱠᱟᱱᱟ᱾ ᱥᱤᱸᱫᱩᱨ ᱨᱮᱱᱟᱜ ᱢᱩᱞᱞᱚ ᱪᱮᱫ, ᱚᱱᱟ ᱫᱚ ᱵᱟᱠᱚ ᱵᱟᱲᱟᱭᱟ᱾ ᱥᱤᱸᱫᱩᱨ ᱨᱮᱱᱟᱜ ᱵᱷᱮᱞᱩ ᱪᱮᱫ ᱠᱟᱱᱟ ᱵᱟᱠᱚ ᱵᱟᱲᱟᱭᱟ, ᱠᱤᱱᱛᱩ ᱟᱵᱤᱥᱠᱟᱨ ᱴᱟ ᱟᱢᱟᱫᱮᱨ᱾ ᱚᱱᱟ ᱱᱚᱰᱮᱱᱟᱜ ᱠᱟᱛᱷᱟ ᱜᱮ ᱵᱤᱛᱚᱨᱠᱤᱛᱚ ᱵᱮᱯᱟᱨ᱾ ᱪᱮᱫ ᱠᱚ ᱞᱟᱹᱭ ᱠᱮᱫᱟ? ᱤᱭᱩᱱᱮᱥᱠᱳᱭ ᱞᱟᱹᱭ ᱠᱮᱫᱟ, ᱱᱩᱠᱩ ᱥᱟᱞᱟᱜ ᱵᱟᱝ ᱫᱚ ᱱᱩᱠᱩ ᱥᱩᱯᱟᱨᱤᱥ ᱠᱟᱛᱮ, ᱵᱟᱝ ᱫᱚ ᱴᱟᱠᱟ ᱦᱟᱛᱟᱣ ᱠᱟᱛᱮ, ᱥᱮ ᱪᱮᱫ? ᱦᱮᱸ᱾ ᱟᱫᱚ ᱟᱯᱮ ᱱᱚᱰᱮ ᱫᱚ ᱤᱧ ᱞᱟᱹᱭ ᱫᱟᱹᱧ᱾ ᱴᱷᱤᱠ, ᱴᱷᱤᱠ, ᱴᱷᱤᱠ᱾ ᱵᱮᱯᱟᱨ ᱢᱟᱫᱽᱫᱷᱚᱢ ᱛᱮ ᱫᱚ, ᱵᱮᱯᱟᱨ ᱢᱟᱫᱽᱫᱷᱚᱢ ᱛᱮ ᱟᱨ ᱵᱟᱝ ᱡᱟᱦᱟᱱ ᱢᱟᱫᱽᱫᱷᱚᱢ ᱛᱮᱜᱮ ᱡᱟᱦᱟᱸ ᱢᱤᱰᱤᱭᱟᱭ ᱯᱨᱚᱠᱟᱥ ᱫᱟ ᱥᱮ, ᱱᱚᱣᱟ ᱯᱨᱚᱠᱟᱥ ᱨᱮᱱᱟᱜ ᱫᱟᱲᱮ ᱫᱚ ᱪᱮᱫ ᱠᱚ ᱞᱟᱹᱭᱟ, ᱚᱴᱳᱢᱮᱴᱤᱠ ᱪᱮᱫ ᱠᱚ ᱞᱟᱹᱭᱟ, ᱱᱩᱠᱩ ᱡᱟᱦᱟᱸ ᱥᱟᱥᱚᱠ ᱜᱳᱥᱴᱤ ᱠᱟᱱᱟ ᱠᱚ, ᱟᱞᱚᱵᱚᱱ ᱢᱚᱱᱮᱭᱟ ᱱᱩᱠᱩ ᱫᱚ ᱪᱮᱫ ᱠᱚ ᱞᱟᱹᱭᱟ, ᱱᱚᱣᱟ ᱠᱟᱞᱟᱨ ᱟᱨ ᱦᱟᱱᱟ ᱠᱟᱞᱟᱨ᱾ ᱱᱩᱠᱩᱣᱟᱜ ᱢᱚᱱᱮ ᱩᱭᱦᱟᱹᱨ, ᱱᱩᱠᱩᱣᱟᱜ ᱢᱟᱭᱟᱢ ᱢᱤᱫ ᱜᱮᱛᱟ ᱠᱚᱣᱟ᱾ ᱱᱩᱠᱩ ᱟᱵᱚ ᱪᱮᱫ ᱞᱮᱠᱟ ᱛᱮᱠᱚ ᱪᱟᱵᱟ ᱵᱚᱱᱟ ᱥᱮ ᱟᱵᱚ ᱱᱚᱣᱟ ᱪᱮᱫ ᱞᱮᱠᱟᱛᱮ ᱱᱚᱜᱼᱚᱭ ᱡᱮ ᱮᱢᱚᱜ ᱠᱟᱱᱟᱭ ᱥᱮ, ᱱᱚᱣᱟ ᱨᱮ ᱥᱚᱦᱚᱢᱚᱛ ᱢᱮᱱᱟᱭᱟ ᱱᱩᱭ ᱥᱮᱱᱴᱨᱟᱞ ᱦᱚᱸ᱾ ᱫᱚᱢᱮ, ᱫᱚᱢᱮ᱾ ᱫᱚᱥᱟᱨ ᱫᱚ ᱦᱩᱭᱩᱜ ᱠᱟᱱᱟ, ᱟᱵᱚᱣᱟᱜ ᱫᱚ ᱢᱤᱰᱤᱭᱟ ᱵᱟᱹᱱᱩᱜᱼᱟ ᱥᱮ, ᱢᱤᱰᱤᱭᱟ ᱱᱩᱠᱩ ᱪᱮᱫ ᱠᱚ ᱤᱭᱟᱹ ᱠᱟᱜ ᱠᱟᱱᱟ, ᱫᱟᱲᱮ ᱮᱢ ᱠᱟᱛᱮ ᱯᱨᱚᱠᱟᱥ ᱦᱚᱪᱚᱭ ᱠᱟᱱᱟᱭ᱾ ᱦᱳᱭ᱾ ᱯᱨᱚᱠᱟᱥ ᱦᱚᱪᱚᱭ ᱠᱟᱱ ᱠᱷᱟᱱ ᱫᱚ ᱪᱮᱫ ᱠᱚ ᱞᱟᱹᱭᱟ, ᱟᱨᱚ ᱚᱸᱰᱮ ᱚᱞ ᱦᱚᱪᱚᱭ ᱠᱟᱱᱟ ᱤᱭᱩᱱᱮᱥᱠᱳ ᱫᱟᱨᱟ, ᱢᱟᱱᱮ ᱪᱮᱫ ᱠᱚ ᱞᱟᱹᱭᱟ, ᱤᱭᱟᱹ ᱪᱮᱫ ᱠᱚ ᱞᱟᱹᱭᱟ, ᱥᱚᱢᱢᱚᱛᱤ ᱫᱮᱣᱟ, ᱱᱚᱝᱠᱟᱱᱟᱜ ᱠᱟᱛᱷᱟ᱾ ᱛᱟᱦᱞᱮ ᱱᱚᱣᱟ ᱡᱟᱭᱜᱟ ᱨᱮ ᱪᱮᱫ ᱪᱤᱠᱟᱹᱜ ᱠᱟᱱᱟ, ᱦᱚᱲ ᱫᱚᱠᱚ ᱵᱩᱡᱷᱟᱹᱣ ᱫᱟ ᱥᱟᱹᱨᱤ ᱜᱮᱛᱚ ᱱᱚᱣᱟ ᱫᱚ ᱢᱤᱫᱴᱮᱱ ᱵᱤᱨᱟᱴ ᱵᱮᱯᱟᱨ ᱠᱟᱱᱟ᱾ ᱵᱤᱨᱟᱴ ᱵᱮᱯᱟᱨ ᱠᱟᱱᱟ᱾ ᱦᱟᱹᱱᱤ ᱞᱟᱹᱭ ᱫᱟ, ᱡᱟᱦᱟᱸᱭ ᱤᱭᱩᱱᱮᱥᱠᱳ ᱞᱟᱹᱭ ᱫᱟ᱾ ᱤᱛᱤᱦᱟᱥ ᱠᱚ ᱨᱮᱱᱟᱜ ᱠᱟᱛᱷᱟ, ᱤᱛᱤᱦᱟᱥ ᱚᱞ ᱠᱚᱫᱚ ᱟᱠᱚ ᱠᱟᱱ ᱫᱚᱠᱚ᱾ ᱤᱛᱤᱦᱟᱥ ᱚᱞᱤᱡ ᱩᱱᱤ ᱫᱚ ᱡᱮᱦᱮᱛᱩ ᱟᱠᱚ ᱠᱟᱱᱟᱭ, ᱛᱟᱦᱞᱮ ᱩᱱᱤ ᱫᱚ ᱟᱡ ᱜᱮ ᱵᱤᱨᱮ ᱛᱮᱭᱟᱨᱚᱜᱼᱟ, ᱟᱡ ᱜᱮ ᱵᱤᱨ ᱞᱮᱠᱟᱭ ᱛᱟᱦᱮᱱᱟ ᱚᱱᱟ ᱚᱞ ᱨᱮᱫᱚ᱾ ᱤᱛᱤᱦᱟᱥ ᱡᱟᱦᱟᱸ ᱠᱟᱱᱟ, ᱡᱟᱦᱟᱸ ᱛᱤᱱᱟᱹᱜ ᱤᱛᱤᱦᱟᱥ ᱵᱤᱫ ᱦᱮᱱᱟᱜ ᱠᱚᱣᱟ, ᱢᱤᱫᱴᱮᱱ ᱦᱚᱸ ᱛᱚ ᱥᱟᱱᱛᱟᱲ ᱫᱚ ᱵᱟᱠᱚ ᱚᱞ ᱟᱠᱟᱫ ᱛᱟᱵᱚᱱᱟ᱾ ᱚᱞ ᱟᱠᱟᱫᱟ ᱠᱚ ᱠᱤ ᱵᱟᱝᱞᱟ ᱛᱮᱱᱟᱜ ᱫᱚ ᱦᱟᱸᱜ, ᱱᱤᱛᱚᱜ ᱡᱟᱠ ᱵᱚᱱ ᱚᱞ ᱮᱫᱟ ᱦᱟᱸᱜ᱾ ᱦᱮᱸ᱾ ᱛᱟᱦᱞᱮ ᱱᱚᱜᱼᱚᱭ ᱡᱮ ᱤᱛᱤᱦᱟᱥ ᱠᱚ, ᱤᱛᱤᱦᱟᱥ ᱚᱞᱤᱡ ᱠᱚᱫᱚ ᱦᱟᱱᱠᱩ ᱜᱮ ᱠᱟᱱᱟ ᱠᱚ᱾ ᱱᱤᱛᱚᱜ ᱤᱛᱤᱦᱟᱥ ᱚᱞ ᱨᱮᱱ ᱡᱩᱫᱤ ᱟᱵᱚᱣᱟᱜ ᱡᱩᱫᱤ ᱠᱚ ᱚᱞᱟ, ᱢᱤᱫᱴᱮᱱ ᱡᱟᱦᱟᱸᱭ ᱟᱭᱟᱜ ᱡᱟᱹᱛᱤ ᱨᱮᱱᱟᱜ ᱟᱡ ᱮ ᱚᱞᱟᱭ, ᱚᱱᱟ ᱫᱚ ᱠᱤᱱᱛᱩ ᱚᱱᱠᱟ ᱞᱮᱠᱟᱜᱮ ᱨᱟᱠᱟᱵ ᱫᱟᱲᱮᱭᱟᱜᱼᱟᱭ᱾ ᱢᱮᱱᱠᱷᱟᱱ ᱟᱭᱟᱜ ᱡᱟᱹᱛᱤ ᱵᱟᱫ ᱠᱟᱛᱮ ᱮᱴᱟᱜ ᱡᱩᱫᱤ ᱚᱞᱟᱭ, ᱠᱟᱹᱡ ᱯᱮᱡ ᱛᱟᱵᱤᱱ᱾ ᱚᱱᱟ ᱫᱚ ᱟᱡ ᱞᱮᱠᱟᱭ ᱚᱞ ᱫᱚ᱾ ᱮᱠᱷᱚᱱᱳ ᱠᱟᱛᱷᱟ ᱫᱚ ᱱᱚᱰᱮ ᱦᱤᱡᱩᱜ ᱠᱟᱱᱟ, ᱟᱡ ᱞᱮᱠᱟᱭ ᱚᱞᱟ ᱛᱚ᱾ ᱡᱟᱦᱟᱸ ᱛᱤᱱᱟᱹᱜ ᱱᱤᱛᱚᱜ ᱦᱚᱸᱜᱼᱚᱭ ᱱᱤᱛᱤ ᱠᱚ ᱦᱤᱡᱩᱜ ᱠᱟᱱᱟ, ᱡᱟᱦᱟᱸ ᱛᱤᱱᱟᱹᱜ ᱯᱨᱚᱠᱚᱞᱯᱚ ᱠᱚ ᱦᱤᱡᱩᱜ ᱠᱟᱱᱟ, ᱟᱠᱚ ᱠᱚ ᱵᱮᱱᱟᱣ ᱮᱫᱟ ᱛᱚ, ᱮᱥᱤ ᱨᱩᱢ ᱨᱮ ᱫᱩᱲᱩᱵ ᱠᱟᱛᱮ᱾ ᱩᱱᱤ ᱦᱚᱲ ᱦᱚᱸ ᱡᱩᱫᱤ ᱱᱚᱰᱮ ᱯᱩᱨᱩᱞᱤᱭᱟᱹ ᱨᱮ ᱦᱮᱡ ᱠᱟᱛᱮ, ᱥᱤᱞᱫᱟᱹ ᱥᱮ ᱡᱷᱟᱲᱜᱨᱟᱢ ᱨᱮ ᱦᱮᱡ ᱠᱟᱛᱮ, ᱥᱟᱱᱛᱟᱲ ᱚᱲᱟᱜ ᱨᱮ ᱦᱮᱡ ᱠᱟᱛᱮ ᱡᱩᱫᱤ ᱠᱟᱹᱡ ᱠᱚᱢ ᱵᱮᱥᱤ ᱡᱩᱫᱤ ᱠᱚᱭ ᱟᱹᱪᱩᱨᱟᱭ, ᱢᱟᱱᱮ ᱚᱱᱠᱟᱱ ᱯᱨᱚᱠᱚᱞᱯᱚ ᱫᱚ ᱦᱚᱭᱛᱳ ᱵᱟᱭ ᱵᱮᱱᱟᱣ ᱠᱮᱭᱟ᱾ ᱩᱱᱤ ᱫᱚ ᱟᱡ ᱞᱮᱠᱟ, ᱟᱭᱟᱜ ᱞᱮᱠᱟ ᱠᱟᱛᱮ, ᱟᱡ ᱡᱟᱦᱟᱸ ᱩᱭᱦᱟᱹᱨ ᱫᱟ ᱚᱱᱟ ᱜᱮ᱾ ᱟᱢ ᱧᱮᱞ ᱢᱮ ᱵᱚᱠᱚᱧ, ᱢᱤᱫᱴᱟᱝ ᱥᱚᱢᱚᱭ ᱛᱟᱦᱮᱸ ᱠᱟᱱᱟ, ᱢᱟᱱᱮ ᱟᱛᱳ ᱨᱮ ᱡᱮᱱ ᱯᱩᱞᱤᱥ ᱠᱚ ᱦᱤᱡᱩᱜᱼᱟ, ᱵᱚᱛᱚᱨ ᱫᱚᱢᱮ, ᱦᱮᱸ? ᱠᱤᱝᱵᱟ ᱦᱟᱹᱱᱤ ᱫᱤᱠᱩ ᱦᱤᱡᱩᱜ ᱠᱟᱱᱟ, ᱚᱱᱟ ᱛᱮᱦᱚᱸ ᱵᱚᱛᱚᱨ᱾ ᱦᱮᱸ? ᱟᱵᱚᱱᱟᱜ ᱦᱚᱲ ᱛᱮ ᱚᱸᱰᱮ ᱨᱚᱲ, ᱤᱧ ᱫᱤᱠᱩ ᱠᱟᱱᱟ, ᱪᱮᱫ ᱠᱚᱢ ᱵᱚᱠᱟᱜ ᱠᱟᱱᱟ, ᱛᱷᱤᱨᱚᱜ ᱢᱮ, ᱦᱟᱱᱟ ᱛᱟᱱᱟ, ᱡᱟᱦᱟᱱᱟᱜ ᱜᱮ ᱢᱤᱫᱴᱟᱝ ᱫᱚᱨᱠᱟᱨ ᱨᱚᱲ᱾ ᱢᱤᱫᱴᱟᱝ ᱚᱱᱟ ᱟᱠᱚᱣᱟᱜ ᱡᱟᱦᱟᱸ ᱥᱛᱚᱨ, ᱚᱸᱰᱮ ᱫᱚ ᱟᱢ ᱫᱚ ᱢᱚᱴᱟᱢᱩᱴᱤ ᱮᱢᱚᱱ ᱟᱢ ᱥᱟᱞᱟᱜ ᱠᱚ ᱵᱮᱵᱚᱦᱟᱨ ᱟᱠᱟᱫᱟ, ᱢᱟᱱᱮ ᱟᱢ ᱫᱚ ᱱᱚᱨᱢᱟᱞ ᱜᱮᱢ ᱢᱚᱱᱮ ᱟᱠᱟᱱᱟ ᱩᱱᱠᱩ ᱴᱷᱮᱱ᱾ ᱤᱧ ᱠᱷᱩᱫ ᱤᱧᱟᱹᱜ ᱡᱤᱵᱚᱱ ᱨᱮ ᱡᱮᱢᱚᱱ ᱤᱧ ᱢᱮᱛᱟᱫᱤᱧ ᱛᱟᱦᱮᱸᱫ, "ᱫᱮᱠ ᱱᱟ, ᱴᱷᱟᱠᱩᱨ ᱠᱮ ᱞᱟᱛ ᱢᱟᱨᱤᱪᱷ ᱛᱚ ᱛᱷᱩᱛᱷᱩᱨᱤ ᱦᱚᱵᱮ", ᱢᱮᱛᱟᱫᱤᱧ ᱛᱟᱦᱮᱸᱫ, ᱢᱟᱥᱮ᱾ ᱥᱚᱸᱴ ᱞᱮᱫᱮᱭᱟᱹᱧ ᱯᱨᱟᱭᱢᱟᱨᱤ ᱥᱠᱩᱞ ᱨᱮ᱾ ᱟᱫᱚ ᱩᱱᱠᱩ ᱟᱨ ᱠᱚᱠᱚ ᱢᱮᱛᱟᱧ ᱠᱟᱱᱟ, ᱞᱮᱠᱮ ᱫᱮ, "ᱛᱩᱭ ᱴᱷᱟᱠᱩᱨ ᱠᱮ ᱞᱟᱛ ᱢᱟᱨᱤᱪᱷ, ᱫᱮᱠ ᱱᱟ ᱛᱚ ᱛᱷᱩᱛᱷᱩᱨᱤ ᱦᱚᱵᱮ᱾" ᱢᱟᱱᱮ ᱱᱮᱛᱟᱨᱤᱧ ᱩᱭᱦᱟᱹᱨᱟ, ᱛᱟᱦᱞᱮ ᱤᱧ ᱡᱩᱫᱤ ᱦᱚᱯᱚᱱ ᱦᱚᱯᱚᱱ ᱜᱤᱫᱽᱨᱟᱹ ᱚᱱᱟᱭ ᱢᱮᱛᱟᱧᱟ, ᱱᱤᱥᱯᱟᱯ ᱢᱚᱱᱮ, ᱛᱟᱦᱞᱮ ᱥᱟᱹᱨᱤ ᱜᱮᱛᱚ ᱤᱧ ᱢᱟ ᱪᱤᱱᱛᱟᱹ ᱛᱮᱜᱮᱧ ᱵᱷᱩᱜᱟᱹᱜᱼᱟ᱾ ᱪᱮᱫᱟᱜ ᱪᱤᱱᱛᱟᱹ ᱛᱮᱧ ᱵᱷᱩᱜᱟᱹᱜᱼᱟ? ᱠᱟᱨᱚᱱ ᱟᱵᱚ ᱟᱵᱚᱱᱟᱜ ᱡᱟᱦᱟᱸ ᱥᱴᱟᱭᱤᱞ ᱛᱮ ᱟᱵᱚᱨᱮᱱ ᱜᱤᱫᱽᱨᱟᱹ ᱠᱚᱠᱚ ᱦᱟᱨᱟ ᱵᱩᱨᱩᱜᱼᱟ, ᱚᱸᱰᱮ ᱫᱚ ᱵᱤᱨᱟᱴ ᱥᱟᱢᱟᱡᱤᱠ ᱥᱤᱠᱠᱷᱟ ᱢᱮᱱᱟᱜᱼᱟ, ᱥᱟᱢᱟᱡᱤᱠᱚᱛᱟ ᱢᱮᱱᱟᱜᱼᱟ, ᱢᱟᱱᱟᱣ ᱢᱟᱯᱱᱟᱣ ᱢᱮᱱᱟᱜᱼᱟ, ᱵᱚᱸᱜᱟ ᱵᱩᱨᱩ ᱢᱮᱱᱟᱜᱼᱟ, ᱥᱨᱚᱫᱷᱟ ᱵᱷᱚᱠᱛᱤ ᱢᱮᱱᱟᱜᱼᱟ᱾ ᱦᱮᱸ? ᱮᱠᱵᱟᱨᱮ, ᱮᱠᱵᱟᱨᱮ᱾ ᱟᱫᱚ ᱩᱱᱠᱩ ᱴᱷᱮᱱ ᱫᱚ ᱚᱱᱟ ᱫᱚ ᱵᱟᱹᱱᱩᱜᱼᱟ, ᱩᱱᱠᱩ ᱴᱷᱮᱱ ᱫᱚ ᱠᱳᱭᱥᱚᱞ ᱛᱮ ᱦᱟᱨᱟ ᱵᱩᱨᱩᱭ ᱠᱟᱱᱟ ᱟᱨᱠᱤ᱾ ᱢᱟᱱᱮ ᱩᱱᱤ ᱜᱤᱫᱽᱨᱟᱹ ᱛᱷᱟᱹᱭᱟᱹ ᱟᱞᱚᱧ ᱡᱚᱢ ᱢᱟ, ᱚᱱᱟ ᱠᱷᱟᱹᱛᱤᱨ ᱤᱧᱤᱡ ᱜᱤᱫᱽᱨᱟᱹ ᱛᱷᱟᱹᱭᱟᱹ ᱟᱞᱚᱭ ᱡᱚᱢ ᱢᱟ, ᱚᱱᱟ ᱞᱟᱹᱜᱤᱫ ᱫᱚ ᱩᱱᱤᱭᱟᱜ ᱡᱟᱦᱟᱸ ᱯᱚᱨᱤᱵᱮᱥ ᱵᱮᱱᱟᱣ ᱫᱚᱨᱠᱟᱨ, ᱚᱱᱟᱭ ᱵᱮᱱᱟᱣ ᱨᱮᱰᱤ ᱠᱟᱜᱼᱟ᱾ ᱵᱤᱵᱮᱠ ᱜᱮᱛᱚ ᱢᱟᱱᱣᱟ ᱫᱚ ᱠᱟᱱᱟ᱾ ᱱᱤᱛᱚᱜ ᱵᱤᱵᱮᱠ ᱦᱤᱱ ᱟᱠᱟᱱᱟ, ᱦᱟᱭᱵᱨᱤᱰ ᱠᱨᱚᱥ ᱵᱮᱱᱟᱣ ᱠᱟᱛᱮ, ᱛᱟᱦᱞᱮ ᱟᱢ ᱫᱚᱢ ᱠᱨᱚᱥ ᱞᱮᱱᱠᱷᱟᱱ ᱜᱮ ᱟᱢᱟᱜ ᱛᱮ, ᱢᱟᱱᱮ, ᱢᱩᱞ ᱡᱟᱭᱜᱟ ᱠᱷᱚᱱᱟᱜ ᱢᱟᱛᱚᱢ ᱚᱪᱚᱜ ᱠᱚᱜ ᱠᱟᱱᱟ᱾ ᱛᱮᱦᱮᱧ ᱢᱤᱫᱴᱟᱝ ᱵᱤᱨ ᱡᱳᱞ ᱪᱟᱵᱟᱭ ᱢᱮ, ᱟᱥᱟᱲ ᱵᱚᱸᱜᱟ ᱨᱮᱱᱟᱜ ᱡᱷᱚᱢᱚᱨ ᱡᱟᱹᱲᱤ ᱛᱮ ᱟᱨᱦᱚᱸ ᱠᱤᱱᱛᱩ ᱚᱱᱟ ᱯᱨᱚᱠᱨᱤᱛᱤ ᱟᱭᱟᱜ ᱡᱟᱦᱟᱸ ᱢᱩᱨᱛᱤ ᱠᱟᱱᱟ, ᱚᱱᱟ ᱵᱮᱱᱟᱣ ᱨᱟᱠᱟᱵ᱾ ᱴᱷᱤᱠ ᱚᱱᱠᱟ ᱜᱮ ᱟᱵᱚ ᱡᱟᱦᱟᱸ ᱱᱚᱜᱼᱚ ᱱᱟ, ᱢᱟᱱᱮ, ᱱᱚᱣᱟ ᱡᱟᱦᱟᱸ ᱫᱷᱚᱨᱚᱢ ᱠᱟᱛᱷᱟ ᱠᱟᱱᱟ, ᱤᱧ ᱠᱟᱛᱷᱟ ᱨᱮᱱᱟᱜ ᱤᱧ ᱞᱟᱹᱭᱫᱟ, ᱟᱵᱚ ᱦᱚᱭᱛᱳ ᱢᱤᱴᱟᱹᱣ ᱠᱟᱵᱚᱱ ᱨᱮᱱᱟᱜ ᱜᱮ ᱢᱤᱫᱴᱟᱝ ᱦᱚᱭᱛᱳ ᱵᱤᱨᱟᱴ ᱤᱭᱟᱹ ᱪᱟᱞᱟᱣ ᱮᱱᱟ, ᱠᱤᱱᱛᱩ ᱮᱱᱛᱮ ᱨᱮ ᱢᱟᱱᱮ ᱢᱮᱴᱟᱣ ᱠᱟᱛᱮ ᱦᱚᱸ ᱟᱵᱚ ᱫᱚ ᱵᱟᱠᱚ ᱢᱮᱴᱟᱣ ᱫᱟᱲᱮᱭᱟᱜᱼᱟ᱾ ᱚᱱᱮ ᱢᱤᱫᱴᱟᱝ ᱠᱟᱛᱷᱟ ᱵᱟᱹᱱᱩᱜᱼᱟ ᱥᱮ, ᱡᱮ ᱢᱚᱬᱮ ᱜᱚᱴᱟᱝ ᱥᱩᱫᱟᱹ ᱛᱮ ᱢᱟᱹᱱᱢᱤ ᱦᱚᱲᱢᱚ ᱫᱚ ᱛᱮᱭᱟᱨ ᱮᱱᱟ᱾ ᱯᱚᱧᱪᱚ ᱵᱷᱳᱣᱛᱤᱠ ᱯᱚᱫ ᱠᱷᱚᱱᱟᱜ ᱜᱮ ᱢᱟᱹᱱᱢᱤ ᱛᱮᱭᱟᱨ ᱨᱮᱱᱟᱜ ᱡᱟᱦᱟᱸ ᱩᱯᱟᱫᱟᱱ ᱢᱮᱱᱟᱜᱼᱟ ᱥᱮ, ᱛᱮᱦᱮᱧ ᱡᱚᱛᱚ ᱥᱟᱱᱛᱟᱲᱮᱢ ᱜᱚᱡ ᱪᱟᱵᱟ ᱠᱟᱠᱚ ᱨᱮᱦᱚᱸ ᱫᱟᱨᱟᱭ ᱠᱟᱱ ᱫᱤᱱ ᱨᱮ ᱯᱨᱤᱛᱷᱤᱵᱤ ᱨᱮᱱᱟᱜ ᱟᱹᱨᱤ ᱞᱮᱠᱟᱛᱮ, ᱥᱳᱨᱚ ᱡᱚᱜᱚᱛ ᱨᱮᱱᱟᱜ ᱟᱹᱨᱤ ᱞᱮᱠᱟᱛᱮ, ᱢᱟᱱᱣᱟ ᱥᱤᱨᱡᱚᱱ ᱨᱮᱱᱟᱜ ᱟᱹᱨᱤ ᱞᱮᱠᱟᱛᱮ ᱫᱟᱨᱟᱭ ᱠᱟᱱ ᱫᱤᱱ ᱨᱮ ᱟᱨᱚ ᱥᱟᱱᱛᱟᱲ ᱠᱚ ᱡᱟᱱᱟᱢ ᱨᱩᱣᱟᱹᱲᱚᱜᱼᱟ, ᱵᱟᱢ ᱪᱟᱵᱟ ᱫᱟᱲᱮᱭᱟᱠᱚᱣᱟ᱾ ᱢᱮᱱᱠᱷᱟᱱ ᱟᱢᱟᱜ ᱥᱨᱤᱥᱴᱤ ᱨᱚᱦᱚᱥᱥᱚ ᱡᱩᱫᱤ ᱩᱞᱴᱟᱹ ᱜᱮᱛᱟᱢ ᱠᱷᱟᱱ, ᱛᱟᱦᱞᱮ ᱟᱢ ᱫᱚ ᱟᱨ ᱠᱚᱫᱚ ᱵᱟᱠᱚ ᱡᱟᱱᱟᱢ ᱨᱩᱣᱟᱹᱲ᱾ ᱚᱨᱤᱡᱤᱱᱟᱞ ᱜᱮ ᱦᱟᱸᱰᱮ ᱡᱤᱱᱤᱥ ᱠᱷᱚᱱᱟᱜ ᱫᱚ ᱨᱟᱠᱟᱵ ᱦᱤᱡᱩᱜᱼᱟ᱾ ᱦᱮᱸ ᱥᱮ? ᱛᱚ ᱚᱱᱟᱛᱮ ᱱᱚᱜᱼᱚ ᱱᱟ ᱠᱚᱱᱯᱷᱤᱰᱮᱱᱥ ᱠᱷᱚᱱᱟᱜ ᱜᱮ ᱟᱵᱚᱨᱮᱱ ᱦᱚᱲ ᱚᱱᱟ ᱵᱚᱱ ᱞᱟᱹᱭ ᱵᱩᱡᱷᱟᱹᱣ ᱫᱟᱲᱮᱭᱟᱠᱚᱣᱟ᱾ ᱡᱟᱹᱱᱤᱡ ᱠᱷᱟᱱ ᱥᱩᱨ ᱫᱤᱱ ᱦᱟᱸᱜ ᱫᱟᱸᱥᱟᱭ ᱥᱮᱴᱮᱨᱚᱜ ᱠᱟᱱᱟ᱾ ᱥᱟᱹᱨᱤᱜᱮ ᱫᱟᱸᱥᱟᱭ ᱫᱟᱬᱟᱱ ᱥᱮ ᱫᱟᱸᱥᱟᱭ ᱜᱩᱨᱩ ᱪᱮᱞᱟ ᱟᱠᱷᱲᱟ ᱟᱹᱰᱤ ᱡᱟᱭᱜᱟ ᱨᱮ ᱦᱚᱠ ᱩᱛᱟᱹᱨ ᱠᱟᱱᱟ᱾ ᱢᱮᱱᱠᱷᱟᱱ ᱚᱱᱟᱨᱮ ᱵᱷᱟᱜᱮ ᱵᱟᱹᱲᱤᱡ ᱡᱟᱦᱟᱸ ᱵᱤᱫᱽᱫᱟᱹ ᱢᱮᱱᱟᱜ ᱟᱠᱟᱫ ᱨᱮᱦᱚᱸ, ᱢᱮᱱᱠᱷᱟᱱ ᱚᱱᱟ ᱛᱟᱞᱟ ᱨᱮᱦᱚᱸ ᱢᱤᱫᱴᱮᱱ ᱟᱹᱰᱤ ᱢᱟᱨᱟᱝ, ᱪᱮᱫ ᱠᱚ ᱞᱟᱹᱭᱟ, ᱤᱛᱤᱦᱟᱥ ᱫᱚ ᱪᱚᱠᱚ ᱠᱟᱛᱮ ᱢᱮᱱᱟᱜ ᱟᱠᱟᱫ ᱜᱮᱭᱟ᱾ ᱮᱠᱢᱟᱛᱨᱚ ᱥᱩᱫᱷᱩ ᱫᱟᱸᱥᱟᱭ ᱜᱮ ᱢᱮᱱᱟᱜ ᱟᱠᱟᱫᱟ, ᱡᱟᱦᱟᱸ ᱨᱮᱫᱚ ᱠᱟᱹᱡ, ᱪᱮᱫ ᱠᱚ ᱞᱟᱹᱭᱟ, ᱜᱩᱨᱩ ᱪᱮᱞᱟ ᱟᱛᱮᱫ ᱠᱟᱹᱢᱤ ᱦᱩᱭᱩᱜ ᱠᱟᱱᱟ, ᱡᱟᱦᱟᱸ ᱫᱚ, ᱱᱚᱣᱟ ᱫᱚ ᱪᱮᱫ ᱠᱚ ᱞᱟᱹᱭᱟ, ᱡᱟᱦᱟᱸ ᱫᱚ ᱮᱠᱵᱟᱨ ᱟᱹᱰᱤ ᱞᱟᱦᱟ ᱥᱮᱫ ᱜᱩᱨᱩ ᱟᱨ ᱪᱮᱞᱟ ᱟᱹᱠᱤᱱ ᱨᱚᱯᱚᱲ ᱡᱷᱚᱯᱚᱲ ᱠᱟᱛᱮᱫ ᱥᱮ ᱜᱩᱨᱩ ᱛᱟᱞᱟ ᱛᱮᱜᱮ ᱥᱟᱱᱟᱢ ᱠᱤᱪᱷᱩ ᱪᱟᱞᱟᱣ ᱠᱟᱱᱟ᱾ ᱚᱱᱮ ᱜᱩᱨᱩ ᱪᱮᱞᱟ ᱡᱟᱦᱟᱸ ᱟᱵᱚ ᱟᱠᱷᱲᱟ ᱛᱟᱦᱮᱸ ᱠᱟᱱᱟ, ᱱᱚᱣᱟ ᱟᱠᱷᱲᱟ ᱡᱮ ᱢᱟᱞᱚᱴ ᱩᱛᱟᱹᱨᱚᱜ ᱠᱟᱱᱟ, ᱢᱟᱞᱚᱴ ᱪᱟᱵᱟ ᱩᱛᱟᱹᱨ ᱠᱟᱱᱟ᱾ ᱟᱵᱚᱣᱟᱜ ᱡᱟᱦᱟᱸ ᱫᱚ ᱢᱟᱹᱡᱷᱤ ᱛᱷᱟᱱ, ᱫᱷᱚᱨᱚᱢ ᱟᱠᱷᱲᱟ, ᱡᱟᱦᱟᱸ ᱠᱚ ᱟᱛᱳ ᱨᱮ ᱢᱮᱱᱟᱜ ᱟᱠᱟᱫᱟ, ᱚᱱᱟ ᱦᱚᱸᱛᱚ ᱵᱟᱵᱚᱱ ᱫᱩᱲᱩᱵ ᱠᱟᱱᱟ᱾ ᱛᱟᱦᱚᱞᱮ ᱟᱢ ᱥᱟᱢᱴᱟᱣ ᱞᱟᱹᱜᱤᱫ ᱫᱚ ᱪᱮᱫ ᱢᱮᱱᱟᱜ ᱟᱠᱟᱫ ᱛᱟᱢᱟ ᱟᱵᱚᱣᱟᱜ ᱱᱤᱛᱚᱜ? ᱟᱢ ᱥᱟᱢᱴᱟᱣ ᱞᱟᱹᱜᱤᱫ ᱪᱮᱫ ᱢᱮᱱᱟᱜ ᱟᱠᱟᱫ ᱛᱟᱵᱚᱱᱟ? ᱟᱵᱚ ᱥᱟᱢᱴᱟᱣ ᱞᱟᱹᱜᱤᱫ, ᱟᱵᱚᱣᱟᱜ ᱟᱛᱳ ᱥᱟᱢᱴᱟᱣ ᱞᱟᱹᱜᱤᱫ ᱢᱟᱹᱡᱷᱤ ᱵᱟᱵᱟ ᱢᱮᱱᱟᱜ ᱟᱠᱟᱫ ᱠᱚᱣᱟ, ᱢᱚᱬᱮ ᱦᱚᱲ ᱢᱮᱱᱟᱜ ᱟᱠᱟᱫ ᱠᱚᱣᱟ, ᱴᱷᱤᱠ ᱜᱮᱭᱟ᱾ ᱢᱮᱱᱠᱷᱟᱱ ᱜᱤᱫᱽᱨᱟᱹ ᱵᱷᱟᱜᱮ ᱞᱟᱹᱜᱤᱫ, ᱟᱜᱟᱢ ᱵᱷᱟᱜᱮ ᱞᱟᱹᱜᱤᱫ ᱚᱱᱮ ᱡᱮ ᱢᱤᱫᱴᱟᱝ ᱪᱮᱛᱚᱱᱟ ᱠᱚᱠᱚ ᱮᱢᱟ ᱠᱚᱣᱟ, ᱚᱱᱟ ᱫᱚ ᱦᱩᱭᱩᱜ ᱦᱚᱲᱢᱚ ᱪᱮᱛᱚᱱᱟ, ᱚᱱᱟ ᱫᱚ ᱦᱩᱭᱩᱜ ᱥᱟᱶᱛᱟ ᱪᱮᱛᱚᱱᱟ, ᱚᱱᱟ ᱫᱚ ᱦᱩᱭᱩᱜ ᱥᱮᱪᱮᱫ ᱞᱮᱠᱟᱱ ᱡᱟᱦᱟᱸ ᱡᱤᱱᱤᱥ ᱠᱚ ᱢᱮᱱᱟᱜ ᱟᱠᱟᱫᱟ, ᱥᱮ ᱫᱷᱚᱨᱚᱢ ᱞᱮᱠᱟᱱ ᱪᱮᱛᱚᱱᱟ, ᱱᱚᱣᱟ ᱫᱚ ᱜᱟᱞᱚᱪ ᱜᱮᱛᱚ ᱵᱟᱭ ᱦᱩᱭᱩᱜ ᱠᱟᱱ ᱛᱟᱵᱚᱱᱟ᱾ ᱵᱚᱠᱚᱧ, ᱟᱫᱚᱧ ᱞᱟᱹᱭ ᱞᱮᱜᱮ, ᱦᱮᱸ᱾ ᱱᱚᱜᱼᱚᱭ ᱡᱮ ᱫᱟᱸᱥᱟᱭ ᱛᱚ, ᱢᱤᱫᱴᱟᱝ ᱥᱮᱨᱮᱧ, ᱫᱮᱱ ᱛᱤᱧ ᱜᱩᱨᱩ ᱦᱳ, ᱥᱩᱱᱩᱢᱮ ᱥᱤᱸᱫᱩᱨ ᱫᱚ ᱫᱮᱱ ᱛᱤᱧ ᱜᱩᱨᱩ ᱦᱳ, ᱟᱭᱱᱚᱢ ᱠᱟᱡᱚᱞ ᱫᱚ, ᱚᱱᱟ ᱢᱤᱫᱴᱟᱝ ᱥᱮᱨᱮᱧ ᱢᱮᱱᱟᱜᱼᱟ ᱥᱮ ᱱᱚᱝᱠᱟ? ᱥᱩᱱᱩᱢ ᱥᱤᱸᱫᱩᱨ ᱫᱚ ᱪᱮᱫ ᱠᱟᱱᱟ? ᱵᱚᱥ ᱵᱚᱫᱟ ᱨᱮ, ᱵᱷᱩᱣᱟᱹᱝ ᱨᱮ, ᱮᱢᱟᱱ ᱨᱮ᱾ ᱥᱩᱱᱩᱢ ᱥᱤᱸᱫᱩᱨ, ᱢᱟᱱᱮ ᱚᱱᱟ ᱥᱤᱸᱫᱩᱨ ᱫᱚ ᱪᱮᱫ ᱠᱟᱱᱟ? ᱟᱵᱚ ᱥᱤᱸᱫᱩᱨ ᱨᱮᱱᱟᱜ ᱪᱚᱞ, ᱥᱤᱸᱫᱩᱨ ᱨᱮᱱᱟᱜ ᱫᱟᱲᱮ ᱟᱵᱚ ᱵᱚ ᱵᱟᱲᱟᱭᱟ᱾ ᱦᱟᱱᱟ ᱯᱮᱭᱟ ᱛᱚᱛᱛᱚ ᱡᱟᱦᱟᱸ, ᱯᱮ ᱴᱤᱠᱟᱹᱜ ᱥᱤᱸᱫᱩᱨ ᱡᱟᱦᱟᱸ ᱠᱟᱱᱟ, ᱵᱤᱜᱽᱜᱟᱱ ᱠᱚ ᱞᱟᱹᱭ ᱞᱮᱠᱟ ᱤᱞᱮᱠᱴᱨᱚᱱ, ᱯᱨᱳᱴᱚᱱ, ᱱᱤᱭᱩᱴᱨᱚᱱ, ᱟᱨ ᱡᱟᱯᱟᱱ ᱨᱮ ᱯᱚᱨᱚᱢᱟᱱᱩ, ᱦᱤᱨᱳᱥᱤᱢᱟ ᱱᱟᱜᱟᱥᱟᱠᱤ ᱥᱚᱦᱚᱨ ᱨᱮ ᱯᱚᱨᱚᱢᱟᱱᱩ ᱜᱤᱰᱤ ᱠᱮᱫ ᱞᱮᱠᱟ, ᱫᱟᱜ ᱨᱮ ᱥᱮᱸᱜᱮᱞ ᱫᱷᱚᱨᱟᱣᱮᱱ ᱞᱮᱠᱟ ᱛᱮᱜᱮ ᱟᱢ ᱫᱚ ᱵᱩᱡᱽ ᱡᱚᱝ ᱢᱮ, ᱚᱱᱟ ᱯᱮᱭᱟ ᱛᱚᱛᱛᱚ ᱨᱮᱱᱟᱜ ᱫᱟᱲᱮ ᱪᱮᱫ, ᱞᱮᱢᱮᱧ ᱫᱟᱲᱮ ᱨᱮᱱᱟᱜ ᱯᱟᱣᱟᱨ ᱪᱮᱫ, ᱚᱱᱩᱥᱚᱠᱛᱤ ᱨᱮᱱᱟᱜ ᱫᱟᱲᱮ ᱪᱮᱫ᱾ ᱴᱷᱤᱠ ᱟᱪᱷᱮ? ᱫᱟᱸᱥᱟᱭ ᱨᱮ ᱚᱱᱟᱭ ᱠᱷᱚᱡᱚᱜ ᱠᱟᱱᱟ᱾ ᱴᱷᱤᱠ ᱟᱪᱷᱮ? ᱟᱨ ᱪᱮᱫ? ᱟᱭᱱᱚᱢ ᱠᱟᱡᱚᱞ, ᱟᱭᱱᱚᱢ ᱠᱟᱡᱚᱞ ᱛᱮᱫᱚ ᱪᱮᱫ? ᱤᱧᱟᱹᱜ ᱢᱮᱫ ᱯᱚᱨᱤᱥᱠᱟᱨ᱾ ᱢᱤᱫᱴᱟᱝ ᱠᱟᱛᱷᱟ ᱵᱚᱱ ᱞᱟᱹᱭᱮᱫ ᱛᱟᱦᱮᱱᱟ, ᱵᱤᱫᱽᱫᱟᱹ᱾ ᱵᱤᱫᱽᱫᱟᱹ ᱫᱚ ᱥᱟᱱᱛᱟᱲᱤ ᱟᱲᱟᱝ ᱠᱟᱱᱟ᱾ ᱵᱤᱫᱽᱫᱟᱞᱚᱭ, ᱢᱚᱦᱟᱵᱤᱫᱽᱫᱟᱞᱚᱭ, ᱛᱟᱦᱞᱮ ᱚᱠᱟ ᱠᱷᱚᱱᱟᱜ ᱦᱤᱡᱩᱜ ᱠᱟᱱᱟ? ᱱᱚᱣᱟ ᱫᱚ ᱟᱢ ᱵᱷᱟᱹᱵᱤ ᱜᱮᱞᱟᱭ ᱢᱮ᱾ ᱠᱟᱛᱷᱟ ᱫᱚ ᱱᱚᱣᱟ ᱠᱟᱱᱟ, ᱵᱤᱫᱽᱫᱟᱹ ᱫᱚ ᱚᱠᱟ ᱨᱮᱵᱚᱱ ᱥᱮᱬᱟᱭᱮᱫᱟ? ᱜᱩᱨᱩ ᱴᱷᱮᱱ᱾ ᱜᱩᱨᱩ ᱟᱠᱷᱲᱟ ᱨᱮ ᱟᱵᱚ ᱡᱟᱦᱟᱸ ᱢᱟᱱᱛᱟᱨ ᱡᱟᱦᱟᱸ ᱨᱮᱵᱚᱱ ᱫᱩᱲᱩᱵ ᱠᱟᱱᱟ᱾ ᱜᱩᱨᱩ ᱵᱟᱵᱟ, ᱜᱩᱨᱩ ᱦᱮᱸ ᱥᱮ ᱵᱟᱝ? ᱢᱟᱱᱛᱟᱨ ᱡᱟᱦᱟᱸ ᱨᱮᱵᱚᱱ ᱫᱩᱲᱩᱵ ᱠᱟᱱᱟ, ᱮᱫᱮᱞ ᱨᱚᱸᱜᱟ ᱨᱮ᱾ ᱨᱚᱲ ᱢᱮᱥᱮ ᱠᱟᱹᱴᱤᱡ᱾ ᱦᱮᱸ ᱥᱮ? ᱮᱫᱮᱞ ᱨᱚᱸᱜᱟ ᱢᱟᱱᱮ ᱵᱷᱚᱠᱛᱤ ᱥᱟᱞᱟᱜ ᱠᱚᱥᱴᱚ ᱡᱩᱫᱤ ᱟᱢ ᱵᱟᱢ, ᱢᱟᱱᱮ ᱵᱟᱢ ᱠᱚᱥᱴᱚᱜᱼᱟ, ᱚᱱᱟ ᱟᱢ ᱵᱟᱢ ᱥᱮᱬᱟ ᱫᱟᱲᱮᱭᱟᱜᱼᱟ᱾ ᱵᱩᱜᱤ ᱦᱳᱠ ᱵᱟᱹᱲᱤᱡ ᱦᱳᱠ, ᱟᱫᱚᱵ ᱠᱟᱭᱫᱟ ᱚᱸᱰᱮ ᱵᱤᱫᱽᱫᱟᱹ ᱢᱟᱱᱮ ᱜᱮᱛᱚ ᱵᱤᱫᱽᱫᱟ, ᱢᱟᱱᱮ ᱟᱫᱚᱵ ᱠᱟᱭᱫᱟ ᱚᱸᱰᱮ ᱠᱷᱚᱱᱟᱜ ᱮᱢ ᱥᱮᱬᱟ ᱤᱫᱤᱭᱟ᱾ ᱢᱤᱫᱴᱟᱝ ᱠᱟᱛᱷᱟ ᱢᱮᱱᱟᱜᱼᱟ ᱥᱮ, ᱟᱲᱟᱭ ᱠᱩᱞᱤ ᱢᱟᱱᱛᱟᱨ᱾ ᱢᱚᱱᱛᱨᱚ ᱫᱚ ᱟᱨ ᱥᱚᱝᱥᱠᱨᱤᱛ ᱨᱮᱱᱟᱜ ᱫᱚ ᱵᱟᱝ ᱠᱟᱱᱟ᱾ ᱢᱚᱱᱛᱨᱚ ᱫᱚ ᱢᱟᱱᱛᱟᱨ ᱠᱷᱚᱱᱟᱜ ᱦᱮᱡ ᱟᱠᱟᱱᱟ᱾ ᱦᱮᱸ? ᱟᱨ ᱚᱱᱟ ᱟᱲᱟᱭ ᱠᱩᱞᱤ ᱢᱟᱱᱛᱟᱨ ᱛᱮ ᱟᱢᱟᱜ ᱪᱮᱫ ᱞᱟᱝ ᱪᱤᱠᱟᱹᱭ ᱛᱟᱢᱟ, ᱚᱱᱟ ᱫᱚ ᱟᱲᱟᱭ ᱠᱩᱞᱤ ᱢᱟᱱᱛᱟᱨ ᱨᱮᱱᱟᱜ ᱥᱩᱛᱨᱚ ᱨᱚᱦᱚᱥᱥᱚ ᱡᱩᱫᱤ ᱟᱢᱮᱢ ᱵᱟᱲᱟᱭᱟ, ᱛᱚᱠᱷᱚᱱ ᱜᱮᱢ ᱵᱟᱲᱟᱭᱟ᱾ ᱵᱤᱡᱽᱜᱚᱱᱤᱛ ᱨᱮ ᱪᱮᱫ ᱮ ᱢᱮᱱᱫᱟ ᱟᱨ ᱟᱵᱚᱣᱟᱜ ᱟᱲᱟᱭ ᱠᱩᱞᱤ ᱢᱟᱱᱛᱟᱨ ᱟᱨ ᱟᱵ ᱧᱟᱢ ᱵᱮᱸᱡᱟᱜ, ᱦᱩᱛᱩᱢ ᱧᱟᱢ ᱱᱟᱲᱠᱟ ᱧᱟᱢ ᱪᱮᱰᱮ ᱟᱨ ᱚᱱᱟ ᱟᱲᱟᱭᱟ ᱠᱟᱱᱟᱭ ᱠᱟᱛᱷᱟ ᱨᱮᱱᱟᱜ ᱪᱮᱫ? ᱟᱨ ᱢᱟᱱᱮ ᱚᱱᱟ ᱫᱚ 2.5 ᱦᱟᱛ, ᱟᱲᱟᱭ ᱯᱟᱹᱲᱤ ᱥᱮ 2.5 ᱦᱟᱛ, ᱱᱚᱣᱟ ᱜᱮ ᱠᱟᱱᱟ᱾ ᱢᱟᱹᱱᱢᱤᱭᱟᱜ ᱡᱤᱵᱚᱱ ᱦᱚᱸ ᱡᱮᱢᱚᱱ 2.5 ᱦᱟᱛ ᱨᱮᱱᱟᱜ ᱠᱟᱱᱟ᱾ ᱵᱮᱠᱷᱟ ᱢᱮᱱᱟᱜᱼᱟ᱾ ᱱᱚᱣᱟ ᱟᱲᱟᱭ ᱠᱩᱞᱤ ᱨᱮᱱᱟᱜ ᱢᱟᱱᱛᱟᱨ ᱥᱮ ᱥᱩᱛᱨᱚ ᱥᱮᱬᱟᱭᱟᱢ, ᱛᱚᱵᱮ ᱛᱚ ᱚᱱᱟ ᱨᱮᱱᱟᱜ ᱫᱚᱢ ᱵᱮᱵᱚᱦᱟᱨ ᱫᱟᱲᱮᱭᱟᱜᱼᱟ᱾ ᱦᱮᱸ, ᱯᱨᱚᱛᱛᱮᱠᱴᱤ ᱥᱩᱛᱨᱚ A square plus B square ᱥᱚᱢᱟᱱ 2AB plus B square, ᱱᱚᱣᱟᱢ ᱥᱮᱬᱟᱭᱟ, ᱛᱚᱵᱮ ᱛᱚ ᱵᱤᱡᱽᱜᱚᱱᱤᱛ ᱮᱢ ᱠᱚᱨᱟᱣᱟ᱾ ᱵᱟᱠᱷᱟᱱ ᱫᱚ ᱵᱟᱢ ᱫᱟᱲᱮᱭᱟᱜᱼᱟ᱾ ᱯᱨᱚᱛᱛᱮᱠᱴᱤ ᱡᱤᱱᱤᱥ ᱨᱮᱱᱟᱜ ᱚᱱᱟ ᱥᱩᱛᱨᱚ ᱢᱮᱱᱟᱜᱼᱟ᱾ ᱟᱵᱚ ᱦᱚᱸ ᱚᱸᱰᱮ ᱠᱷᱚᱱᱟᱜ, ᱤᱱᱟᱹ ᱯᱚᱨ ᱪᱮᱫ ᱠᱚ ᱪᱤᱠᱟᱹᱭ ᱛᱟᱦᱮᱱᱟ? ᱩᱱᱤ ᱟᱡ ᱮ ᱯᱚᱨᱤᱠᱠᱷᱟᱭ ᱛᱟᱦᱮᱸᱫ᱾ ᱟᱡ ᱨᱮᱱ ᱪᱮᱞᱟ ᱠᱚ ᱥᱮ ᱟᱡ ᱨᱮᱱ ᱦᱚᱲ ᱠᱚ ᱛᱤᱱᱟᱹᱜ ᱠᱚ ᱥᱮᱬᱟᱭᱮᱫᱟ, ᱫᱤᱥᱚᱢ ᱠᱚ ᱫᱟᱬᱟ ᱫᱟᱲᱮᱭᱟᱜ ᱠᱟᱱᱟ, ᱜᱷᱟᱛ ᱯᱨᱚᱛᱤᱜᱷᱟᱛ ᱨᱮ ᱟᱠᱚ ᱠᱚ ᱵᱟᱧᱪᱟᱜ ᱠᱟᱱᱟ ᱥᱮ ᱵᱟᱠᱚ ᱵᱟᱧᱪᱟᱜ ᱠᱟᱱᱟ, ᱯᱩᱨᱟᱹ ᱱᱚᱣᱟ ᱴᱳᱴᱟᱞ ᱢᱮᱱᱟᱜᱼᱟ᱾ ᱥᱟᱭᱠᱮᱞ ᱞᱟᱜᱟ ᱵᱮᱥ ᱴᱷᱤᱠ ᱵᱟᱢ ᱥᱮᱬᱟ ᱞᱮᱫᱟ, ᱦᱚᱲᱢᱚ ᱛᱚᱞ ᱠᱟᱛᱮ ᱟᱨᱮᱢ ᱫᱮᱡ ᱜᱚᱫ ᱮᱱᱟ, ᱟᱢ ᱫᱚᱢ ᱠᱚᱸᱰᱮᱞᱚᱜᱼᱟ᱾ ᱴᱷᱤᱠ, ᱚᱸᱰᱮ ᱡᱟᱦᱟᱸ ᱢᱮᱱᱟᱜᱼᱟ, ᱚᱸᱰᱮ ᱚᱛ ᱠᱚ ᱪᱮᱴᱟᱜ ᱞᱮᱠᱷᱟᱱ, ᱦᱚᱛᱚᱫ ᱧᱩᱨᱩᱜᱼᱟ᱾ ᱦᱮᱸ ᱥᱮ ᱵᱟᱝ? ᱤᱧ ᱫᱩᱧ ᱞᱟᱹᱭᱫᱟ, ᱛᱮᱦᱮᱧ ᱟᱵᱚ ᱫᱚ ᱪᱮᱫ? ᱟᱵᱚ ᱫᱚᱵᱚᱱ ᱞᱟᱹᱭᱟ ᱠᱩᱥᱚᱝᱥᱠᱟᱨ ᱠᱟᱛᱷᱟ ᱠᱟᱱᱟ᱾ ᱦᱮᱸ? ᱢᱮᱱᱠᱷᱟᱱ, ᱦᱮᱸ, ᱥᱮᱨ ᱟᱭᱡᱟᱠ ᱱᱤᱭᱩᱴᱚᱱ ᱦᱚᱸ ᱚᱱᱟ ᱫᱚ, ᱢᱟᱱᱮ, ᱥᱮᱨ ᱟᱭᱡᱟᱠ ᱱᱤᱭᱩᱴᱚᱱ ᱟᱯᱮᱞ ᱵᱚᱦᱚᱜ ᱨᱮ ᱧᱩᱨᱩ ᱟᱫᱮ ᱛᱟᱦᱮᱸᱫ, ᱩᱱᱤ ᱵᱟᱭ ᱞᱟᱹᱭ ᱞᱮᱫ ᱛᱟᱦᱮᱸᱫ ᱠᱩᱥᱚᱝᱥᱠᱟᱨ ᱠᱟᱱᱟ᱾ ᱩᱱᱤ ᱠᱩᱠᱞᱤ ᱫᱚᱦᱚ ᱛᱟᱞᱟᱝ, ᱪᱮᱫᱟᱜ ᱧᱩᱨᱩᱧᱟ ᱵᱚᱦᱚᱜ ᱨᱮ ᱟᱯᱮᱞ? ᱚᱱᱟ ᱪᱮᱫᱟᱜ ᱠᱩᱠᱞᱤ ᱠᱷᱟᱹᱛᱤᱨ ᱩᱱᱤ ᱞᱟᱹᱭᱫᱟ ᱢᱟᱫᱽᱫᱷᱟᱠᱚᱨᱥᱚᱱ ᱥᱚᱠᱛᱤ ᱢᱮᱱᱟᱜᱼᱟ᱾ ᱟᱨ ᱛᱮᱦᱮᱧ ᱟᱢᱮᱢ ᱯᱟᱲᱦᱟᱣ ᱮᱫᱟ, ᱟᱨ ᱚᱱᱟᱢ ᱦᱮᱸᱥᱟᱨ ᱦᱩᱸᱥᱟᱨᱟᱜ ᱠᱟᱱᱟ, ᱵᱟᱛᱟᱣ ᱛᱮᱢ ᱵᱟᱫᱽᱫᱷᱚᱜᱼᱟ ᱭᱟ᱾ ᱚᱱᱠᱟᱱᱟᱜ ᱜᱮ ᱠᱟᱱᱟ᱾ ᱛᱮᱦᱮᱧ ᱡᱮᱢᱚᱱ ᱚᱱᱟ ᱨᱟᱰᱟᱨ ᱛᱮ ᱤᱭᱟᱹ ᱠᱚ ᱧᱮᱞ, ᱚᱱᱟ ᱥᱟᱞᱟᱜ ᱛᱟᱨ ᱢᱮᱱᱟᱜᱼᱟ, ᱚᱱᱟ ᱜᱚᱦᱚᱲ ᱟᱬᱜᱚᱭᱮᱫ ᱫᱚᱭ᱾ ᱛᱟᱦᱞᱮ ᱚᱱᱟ ᱡᱟᱦᱟᱸ ᱫᱟᱸᱥᱟᱭ ᱫᱚᱨᱥᱚᱱ, ᱫᱟᱸᱥᱟᱭ ᱯᱷᱤᱞᱳᱡᱚᱯᱷᱤ ᱡᱟᱦᱟᱸ ᱢᱮᱜᱽᱱᱮᱴᱤᱠ ᱯᱟᱣᱟᱨ, ᱡᱟᱵᱚᱛᱤᱭᱚ ᱯᱨᱤᱛᱷᱤᱵᱤ ᱥᱟᱵ ᱵᱟᱠᱛᱚ ᱨᱮᱱᱟᱜ ᱥᱮ ᱪᱮᱫ ᱪᱮᱫ ᱚᱠᱟᱨᱮ ᱪᱮᱫ ᱨᱚᱦᱚᱥᱭᱚ ᱢᱮᱱᱟᱜᱼᱟ, ᱡᱚᱛᱚᱢ ᱧᱟᱢ ᱜᱚᱫ᱾ ᱚᱛᱢᱟ ᱯᱟᱛᱟᱞ ᱨᱮ ᱜᱨᱩᱦᱚ ᱵᱷᱩᱣᱟᱹᱝ ᱥᱟᱰᱮ ᱠᱟᱱ, ᱡᱮᱠᱳᱱᱳ ᱥᱮᱨᱮᱧ ᱜᱮ᱾ ᱟᱫᱚ ᱱᱚᱣᱟ ᱟᱢ ᱥᱮᱨᱮᱧ, ᱟᱢ ᱫᱚ ᱟᱫᱚ ᱚᱛᱢᱟ ᱯᱟᱛᱟᱞ ᱨᱮ ᱜᱨᱩᱦᱚ ᱵᱷᱩᱣᱟᱹᱝ ᱥᱟᱰᱮ ᱠᱟᱱ, ᱜᱨᱩᱦᱚ ᱠᱟᱸᱥᱟ ᱨᱟᱣᱟᱜ ᱠᱟᱱ᱾ ᱦᱮᱸ? ᱮᱨᱯᱚᱨᱮ ᱟᱢ ᱟᱫᱚ ᱚᱱᱟ ᱵᱮᱠᱷᱟᱭ ᱢᱮ, ᱵᱟᱵᱟᱣ ᱢᱮ, ᱨᱤᱥᱟᱨᱪ ᱢᱮ, ᱟᱡ ᱛᱮᱜᱮᱢ ᱧᱟᱢᱟ᱾ ᱥᱟᱨ ᱟᱭᱡᱟᱠ ᱱᱤᱭᱩᱴᱚᱱ ᱞᱮᱠᱟ ᱟᱢ ᱦᱚᱸ ᱞᱟᱹᱭ ᱢᱮ, ᱪᱮᱫᱟᱜ ᱵᱚᱦᱚᱜ ᱤᱧ ᱫᱚ ᱧᱩᱨᱩᱣᱟᱹᱧᱟ, ᱵᱚᱦᱚᱜ ᱨᱮ ᱟᱯᱮᱞ? ᱱᱚᱣᱟ ᱠᱩᱠᱞᱤ ᱡᱩᱫᱤᱢ ᱨᱟᱠᱟᱵ ᱫᱟᱲᱮᱭᱟᱜᱼᱟ, ᱟᱢ ᱟᱢᱟᱜ ᱡᱟᱦᱟᱸ ᱥᱮᱨᱮᱧ ᱠᱚ ᱢᱮᱱᱟᱜᱼᱟ, ᱚᱱᱟ ᱠᱷᱚᱱᱟᱜ ᱟᱢ ᱟᱹᱰᱤ ᱠᱤᱪᱷᱩ ᱡᱤᱱᱤᱥ ᱮᱢ ᱟᱵᱤᱥᱠᱟᱨ᱾ ᱪᱮᱫ ᱨᱮᱱᱟᱜ ᱵᱟᱹᱱᱩᱜᱼᱟ ᱟᱵᱚᱣᱟᱜ? ᱟᱫᱚ ᱫᱟᱫᱟ, ᱚᱱᱟᱛᱮ ᱱᱚᱣᱟ ᱡᱟᱦᱟᱸᱢ ᱞᱟᱹᱭᱮᱫ ᱛᱟᱦᱮᱱᱟ, ᱫᱟᱸᱥᱟᱭ ᱫᱚᱨᱥᱚᱱ ᱡᱟᱦᱟᱸ ᱠᱟᱱᱟ, ᱛᱮᱛᱮᱫ ᱠᱚ ᱡᱟᱦᱟᱸ ᱠᱚ ᱦᱮᱱᱟᱜ ᱟᱠᱟᱫ ᱛᱟᱵᱚᱱᱟ ᱥᱮ, ᱱᱚᱣᱟ ᱛᱮᱛᱮᱫ ᱠᱚ, ᱚᱱᱟ ᱡᱟᱦᱟᱸ ᱮᱠᱵᱟᱨᱮ ᱜᱟᱹᱦᱤᱨ ᱦᱟᱹᱵᱤᱡ, ᱢᱟᱱᱮ ᱟᱵᱚ ᱠᱚ ᱛᱟᱞᱟᱨᱮ ᱯᱟᱥᱱᱟᱣ ᱨᱮᱱᱟᱜ ᱫᱚᱢᱮ ᱚᱵᱷᱟᱵᱽ ᱢᱮᱱᱟᱜ ᱟᱠᱟᱫᱟ᱾ ᱠᱟᱨᱚᱱ ᱟᱵᱚᱛᱮ ᱟᱵᱚᱣᱟᱜ ᱡᱤᱱᱤᱥ ᱵᱟᱵᱚᱱ ᱴᱷᱤᱠᱟᱹ ᱫᱟᱲᱮᱭᱟᱜ ᱠᱟᱱᱟ᱾ ᱱᱚᱜᱼᱚᱭ ᱟᱵᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱᱟ, ᱡᱟᱠ ᱟᱵᱚ ᱠᱟᱹᱡ ᱚᱠᱟ ᱠᱷᱚᱱ ᱪᱚ ᱪᱮᱫ ᱪᱚᱵᱚᱱ ᱧᱟᱢ ᱟᱠᱟᱫ ᱛᱮ ᱠᱟᱹᱡ ᱵᱚᱱ ᱩᱭᱦᱟᱹᱨ ᱵᱟᱲᱟᱭᱮᱫᱟ᱾ ᱱᱚᱰᱮ ᱡᱚᱛᱚ ᱜᱮ ᱱᱚᱣᱟ ᱟᱠᱷᱲᱟ ᱵᱟᱝ ᱟᱨ ᱢᱟᱨᱟᱝ ᱦᱚᱲᱟᱜ ᱫᱟᱱ᱾ ᱡᱩᱫᱤ ᱢᱟᱨᱟᱝ ᱦᱚᱲᱟᱜ ᱫᱟᱱ ᱱᱚᱣᱟ ᱫᱚ᱾ ᱧᱮᱞ ᱠᱚᱣᱟ ᱵᱚᱱ ᱡᱮ ᱱᱚᱝᱠᱟᱱᱟᱜ ᱠᱟᱛᱷᱟ ᱟᱢ ᱜᱟᱞᱢᱟᱨᱟᱣ ᱨᱮᱜᱮ ᱵᱟᱢ ᱟᱹᱜᱩ ᱫᱟᱲᱮᱭᱟᱜᱼᱟ᱾ ᱵᱟᱢ ᱨᱚᱲ ᱦᱚᱪᱚ ᱫᱟᱲᱮᱭᱟᱜᱼᱟ ᱵᱟᱨ ᱠᱟᱛᱷᱟ᱾ ᱵᱟᱭ ᱟᱸᱡᱚᱢᱟ᱾ ᱥᱟᱱᱛᱟᱲ ᱫᱚ not only caste, ᱨᱟᱡᱽᱡᱚ᱾ ᱢᱤᱫᱴᱟᱝ ᱠᱟᱥᱴ ᱥᱩᱢᱩᱝ ᱫᱚ ᱵᱟᱝ ᱠᱟᱱᱟ᱾ ᱢᱤᱫᱴᱟᱝ ᱫᱚ ᱱᱚᱣᱟ ᱫᱚ ᱢᱤᱫᱴᱟᱝ ᱣᱟᱨᱞᱰ ᱠᱞᱟᱥ ᱴᱚᱯ ᱢᱤᱫᱴᱟᱝ ᱥᱤᱥᱴᱮᱢ ᱠᱟᱱᱟ᱾ ᱱᱚᱣᱟ ᱥᱤᱥᱴᱮᱢ ᱵᱟᱧᱪᱟᱣ ᱞᱟᱹᱜᱤᱫ ᱢᱟᱹᱡᱷᱤ ᱯᱟᱨᱜᱟᱱᱟ ᱱᱩᱠᱩ ᱞᱟᱹᱜᱤᱫ ᱟᱸᱫᱳᱲ ᱛᱮᱭᱟᱨ ᱦᱚᱪᱚ ᱠᱟᱭ ᱨᱮᱱᱟᱜ ᱫᱟᱭ ᱫᱚ ᱟᱵᱚᱣᱟᱜ᱾ ᱚᱱᱟ ᱫᱚ ᱵᱟᱢ ᱡᱚᱢᱟ᱾ ᱟᱨ ᱢᱤᱫᱴᱟᱝ ᱚᱱᱟ ᱵᱟᱹᱲᱛᱤ ᱨᱮᱱᱟᱜ ᱛᱮᱜᱮ ᱱᱚᱰᱮ ᱟᱸᱡᱚᱢ ᱢᱮ᱾ ᱱᱚᱣᱟ ᱠᱟᱹᱴᱤᱡ ᱱᱚᱰᱮ ᱵᱚᱱ ᱪᱮᱫᱟᱭ᱾ ᱢᱟᱹᱡᱷᱤ ᱯᱟᱨᱜᱟᱱᱟ ᱢᱚᱦᱚᱞ ᱡᱟᱦᱟᱸ ᱞᱮᱠᱟ ᱠᱟᱛᱮ ᱜᱮ ᱨᱟᱡᱽᱡᱚ ᱠᱚᱢᱤᱴᱤ ᱱᱚᱜᱼᱚ ᱱᱟ ᱥᱮᱱᱴᱤᱢᱮᱱᱴ ᱨᱮ, ᱱᱚᱜᱼᱚ ᱱᱟ ᱥᱮᱱᱴᱤᱢᱮᱱᱴ ᱨᱮᱱᱟᱜ ᱟᱸᱫᱳᱲ ᱤᱧ ᱵᱟᱹᱧ ᱞᱟᱹᱭᱫᱟ, ᱯᱨᱚᱪᱟᱨ ᱡᱩᱫᱤ ᱵᱚ ᱨᱟᱠᱟᱵ ᱟᱹᱜᱩ ᱫᱟᱲᱮᱭᱟᱜᱼᱟ ᱵᱚᱠᱚᱧ, ᱛᱟᱦᱚᱞᱮ ᱪᱮᱫ ᱢᱤᱫᱴᱟᱝ ᱵᱚᱱ ᱪᱤᱠᱟᱹ ᱫᱟᱲᱮᱭᱟᱜᱼᱟ ᱢᱟᱥᱮ ᱞᱟᱹᱭ ᱢᱮ? ᱟᱱᱩᱢᱟᱱᱤᱠ 2 ᱛᱷᱮᱠᱮ 3 ᱠᱳᱴᱤ ᱥᱟᱶᱛᱟᱞ, ᱟᱱᱩᱢᱟᱱᱤᱠ 2 ᱛᱷᱮᱠᱮ 3 ᱠᱳᱴᱤ ᱥᱟᱱᱛᱟᱲ ᱚᱯᱷ ᱤᱥᱴᱟᱨᱱ ᱤᱱᱰᱤᱭᱟ, ᱵᱩᱡ ᱠᱮᱫᱟᱢ? ᱡᱟᱹᱛᱤᱭᱟᱹᱨᱤ ᱥᱮᱱᱴᱤᱢᱮᱱᱴ ᱞᱟᱹᱜᱤᱫ, ᱴᱷᱤᱠ ᱟᱪᱷᱮ? ᱡᱟᱹᱛᱤᱭᱟᱹᱨᱤ ᱢᱟᱱᱮ ᱱᱤᱡᱮᱨᱟᱜ ᱡᱟᱹᱛ ᱵᱟᱧᱪᱟᱣ ᱞᱟᱹᱜᱤᱫ ᱢᱤᱫᱴᱟᱝ ᱟᱸᱫᱳᱲ ᱠᱚ ᱛᱮᱭᱟᱨ ᱨᱟᱠᱟᱵ ᱫᱟᱲᱮᱭᱟᱜᱼᱟ᱾ ᱡᱩᱫᱤ ᱩᱱᱤ ᱥᱚᱝᱜᱚᱴᱷᱚᱱ ᱱᱚᱜᱼᱚ ᱱᱟ ᱥᱮᱱᱴᱤᱢᱮᱱᱴ ᱥᱟᱞᱟᱜ ᱟᱡ ᱡᱟᱦᱟᱸ ᱠᱚ ᱟᱸᱫᱳᱲᱮ ᱛᱮᱭᱟᱨᱮᱫ ᱫᱚ, ᱚᱱᱟ ᱟᱸᱫᱳᱲ, ᱟᱥᱚᱞ ᱟᱱᱫᱳᱞᱚᱱ ᱡᱟᱦᱟᱸᱧ ᱞᱟᱹᱭᱫᱟ, ᱤᱥᱩ ᱵᱷᱤᱛᱛᱤᱠ ᱠᱤᱪᱷᱩ ᱟᱱᱫᱳᱞᱚᱱ ᱫᱚᱨᱠᱟᱨ ᱢᱮᱱᱟᱜᱼᱟ ᱥᱟᱢᱚᱭᱤᱠ ᱵᱟᱧᱪᱟᱣ ᱞᱟᱹᱜᱤᱫ᱾ ᱢᱤᱫᱴᱟᱝ ᱞᱚᱠᱠᱷᱚ, ᱢᱤᱫᱴᱟᱝ ᱠᱚᱭᱚᱜ ᱡᱩᱫᱤ ᱴᱷᱤᱠ ᱥᱟᱺᱦᱤᱡ ᱵᱟᱝ ᱛᱟᱦᱮᱱ ᱛᱟᱭᱟ ᱡᱟᱹᱛᱤ ᱵᱟᱧᱪᱟᱣ ᱞᱟᱹᱜᱤᱫ, ᱛᱟᱦᱚᱞᱮ ᱠᱤᱱᱛᱩ ᱫᱚᱢᱮ ᱥᱚᱝᱜᱚᱴᱷᱚᱱ ᱠᱟᱛᱮ ᱦᱚᱸ ᱠᱳᱱᱳ ᱞᱟᱵᱷ ᱵᱟᱹᱱᱩᱜᱼᱟ᱾ ᱚᱱᱟᱛᱮ ᱨᱟᱡᱽᱡᱚ ᱠᱚᱢᱤᱴᱤ ᱴᱷᱮᱱ ᱱᱚᱣᱟ ᱟᱵᱚ ᱠᱤᱱᱛᱩ ᱵᱮᱥᱤ ᱠᱟᱛᱮ ᱨᱚᱲ ᱫᱚᱨᱠᱟᱨ᱾ ᱛᱮᱦᱮᱧ ᱟᱵᱚ ᱥᱚᱝᱜᱚᱴᱷᱚᱱ ᱟᱵᱚᱱ ᱪᱮᱫᱟᱜ? ᱟᱵᱚ ᱵᱚᱱ ᱡᱟᱹᱛ ᱵᱟᱧᱪᱟᱣ ᱞᱟᱹᱜᱤᱫ ᱥᱚᱝᱜᱚᱴᱷᱚᱱ ᱵᱚᱱ ᱠᱚᱨᱟᱣ ᱠᱷᱟᱱ ᱫᱚ ᱴᱷᱤᱠ ᱜᱮᱭᱟ, ᱟᱨ ᱵᱟᱠᱷᱟᱱ ᱱᱚᱣᱟ ᱫᱚ ᱵᱮᱰ ᱤᱱᱵᱷᱮᱥᱴᱢᱮᱱᱴ ᱦᱩᱭᱩᱜᱼᱟ᱾ 15 ᱵᱚᱪᱷᱚᱨ ᱯᱚᱨ, 30 ᱵᱚᱪᱷᱚᱨ ᱯᱚᱨ, 20 ᱵᱚᱪᱷᱚᱨ ᱯᱚᱨ, 40 ᱵᱚᱪᱷᱚᱨ ᱯᱚᱨ ᱯᱨᱚᱢᱟᱱᱚᱜᱼᱟ ᱪᱮᱫ? ᱱᱤᱴᱯᱷᱚᱞ ᱡᱤᱨᱳ᱾ ᱵᱩᱡᱽ ᱫᱟᱢ? ᱟᱨ ᱵᱟᱠᱷᱟᱱ ᱱᱚᱜᱼᱚ ᱱᱟ ᱡᱟᱦᱟᱸ ᱜᱨᱟᱥ ᱠᱟᱱᱟ ᱥᱮ, ᱚᱱᱟ ᱠᱷᱚᱱ ᱫᱚ ᱟᱢ ᱫᱚ ᱵᱟᱢ ᱵᱟᱧᱪᱟᱜᱼᱟ᱾ ᱵᱟᱧᱪᱟᱜ ᱟᱢ ᱪᱮᱫ ᱢᱟᱥᱮ ᱞᱟᱹᱭ ᱢᱮ? ᱥᱮᱱᱴᱤᱢᱮᱱᱴᱟᱞ ᱥᱟᱱᱛᱟᱲ ᱡᱩᱫᱤ ᱚᱱᱟ ᱦᱟᱸᱰᱮ ᱠᱷᱚᱱᱟᱜ ᱱᱚᱰᱮ ᱦᱟᱹᱵᱤᱡ ᱮᱢ ᱵᱮᱱᱟᱣ, ᱟᱨ ᱛᱤᱱᱟᱹᱜ ᱮᱢ ᱵᱮᱱᱟᱣ ᱫᱟᱲᱮᱭᱟᱜᱼᱟ? ᱟᱢ ᱠᱚᱴᱴᱚᱨᱚᱜ ᱢᱮ᱾ ᱟᱢ ᱡᱷᱟᱲᱠᱷᱚᱸᱰ, ᱤᱧ ᱥᱟᱵ ᱠᱟᱹᱫᱟᱹᱧ ᱡᱷᱟᱲᱠᱷᱚᱸᱰ ᱦᱚᱲ ᱥᱟᱞᱟᱜ ᱵᱤᱛᱚᱨᱠᱚ ᱦᱩᱭᱩᱜ ᱠᱟᱱᱟ, ᱩᱲᱤᱥᱥᱟ ᱦᱚᱲ ᱥᱟᱞᱟᱜ ᱵᱤᱛᱚᱨᱠᱚ ᱦᱩᱭᱩᱜ ᱠᱟᱱᱟ, ᱪᱮᱫ ᱵᱤᱛᱚᱨᱠᱚᱜ ᱠᱟᱱᱟ ᱚᱱᱟ ᱞᱟᱝ ᱜᱟᱞᱢᱟᱨᱟᱣᱟ᱾ ᱫᱩᱲᱩᱵ ᱦᱩᱭᱩᱜᱼᱟ᱾ ᱦᱮᱸ ᱛᱚ᱾ ᱪᱮᱫ ᱵᱤᱛᱚᱨᱠᱚ ᱦᱩᱭᱩᱜ ᱠᱟᱱᱟ ᱚᱱᱟ ᱨᱟᱡᱽᱡᱚ ᱠᱚᱢᱤᱴᱤ, ᱠᱮᱱᱫᱨᱚ ᱠᱚᱢᱤᱴᱤ, ᱠᱳᱨ ᱠᱚᱢᱤᱴᱤ, ᱴᱷᱤᱠ ᱟᱪᱷᱮ? ᱮᱠᱫᱚᱢ᱾ ᱜᱟᱞᱢᱟᱨᱟᱣ ᱠᱚ᱾ ᱟᱨ ᱟᱵᱚᱣᱟᱜ ᱪᱮᱫ ᱚᱠᱟ ᱨᱮᱵᱚᱱ ᱪᱟᱵᱟᱜ ᱠᱟᱱᱟ᱾ ᱦᱮᱸ᱾ ᱚᱱᱟᱜᱮ, ᱚᱱᱟᱜᱮ᱾ ᱛᱮᱦᱮᱧ ᱞᱟᱜᱽᱲᱮ ᱵᱟᱫ ᱠᱟᱛᱮ, ᱫᱚᱝ ᱵᱟᱫ ᱠᱟᱛᱮ ᱪᱷᱟᱯᱚᱞᱮᱢ ᱟᱹᱜᱩᱭᱟ, ᱟᱨ ᱟᱢ ᱥᱟᱱᱛᱟᱢ ᱵᱟᱧᱪᱟᱣ, ᱟᱢ ᱥᱟᱱᱛᱟᱲᱮᱢ ᱵᱟᱧᱪᱟᱣ ᱠᱚᱣᱟ, ᱟᱢ ᱟᱹᱫᱤᱵᱟᱹᱥᱤᱢ ᱵᱟᱧᱪᱟᱣ ᱠᱚᱣᱟ, ᱦᱮᱸ? ᱟᱢ ᱮᱱᱥᱤᱭᱮᱱᱴ ᱠᱟᱞᱪᱟᱨᱮᱢ ᱨᱚᱠᱠᱷᱟᱭᱟ, ᱱᱚᱣᱟᱢ ᱥᱤᱠᱟᱹᱧ ᱠᱟᱱᱟ᱾ ᱛᱤᱥ ᱦᱚᱸ ᱵᱟᱝ ᱦᱩᱭᱩᱜᱼᱟ, ᱛᱤᱥ ᱦᱚᱸ ᱵᱟᱝ ᱦᱩᱭᱩᱜᱼᱟ᱾ ᱱᱚᱣᱟ ᱞᱟᱹᱜᱤᱫ ᱟᱢ ᱟᱸᱫᱳᱲᱮᱢ ᱛᱮᱭᱟᱨ ᱫᱟᱲᱮᱭᱟᱜᱼᱟ ᱥᱮ ᱵᱟᱝ, ᱚᱱᱟ ᱟᱜᱮ ᱞᱟᱹᱭ ᱞᱮᱢ᱾ ᱟᱨ ᱵᱟᱝ ᱚᱸᱰᱮ ᱵᱚᱠᱥ ᱨᱮᱜᱮ ᱵᱚᱞᱚᱠ ᱯᱳᱭᱞᱳ ᱟᱢ ᱪᱮᱛᱟᱱ ᱨᱮ ᱯᱟᱹᱛᱭᱟᱹᱣ ᱟᱹᱜᱩ ᱞᱮᱢ, ᱯᱳᱭᱞᱳ ᱟᱢ ᱪᱮᱛᱟᱱ ᱨᱮ ᱯᱟᱹᱛᱭᱟᱹᱣ ᱟᱹᱜᱩ ᱞᱮᱢ᱾ ᱦᱮᱸ? ᱛᱟᱨᱯᱚᱨᱮ ᱟᱨ ᱵᱟᱠᱷᱟᱱ ᱵᱷᱚᱲᱚᱠ ᱵᱟᱡᱤ ᱞᱟᱹᱜᱤᱫ ᱥᱚᱝᱜᱚᱴᱷᱚᱱ ᱫᱚ ᱟᱞᱚᱢ ᱠᱚᱨᱟᱣᱟ᱾ ᱱᱤᱭᱟᱹ ᱥᱮ ᱟᱱᱫᱳᱞᱚᱱ ᱮᱫᱟ, ᱪᱮᱫ ᱮᱢ ᱵᱟᱧᱪᱟᱣ ᱞᱟᱹᱜᱤᱫ ᱚᱱᱟ ᱵᱟᱲᱟᱣ ᱢᱮ᱾ ᱪᱟᱞᱟᱜ ᱠᱟᱱᱟ᱾ ᱱᱤᱛᱚᱜ ᱫᱚ ᱠᱚᱢᱯᱤᱴᱤᱥᱚᱱ ᱦᱩᱭᱩᱜ ᱠᱟᱱᱟ, ᱤᱧ ᱛᱤᱱᱟᱹᱜ ᱤᱧ ᱧᱩᱛᱩᱢ ᱞᱮᱱ ᱠᱷᱟᱱ᱾ ᱦᱮᱸ ᱥᱮ ᱵᱟᱝ? ᱦᱮᱸ? ᱛᱟᱨᱯᱚᱨ ᱚᱱᱠᱟ ᱜᱮ᱾ ᱮᱠᱫᱚᱢ ᱤᱧ ᱧᱩᱛᱩᱢᱚᱜᱼᱟ᱾ ᱦᱟᱹᱱᱤ ᱥᱚᱝᱜᱚᱴᱷᱚᱱ ᱵᱤᱨᱟᱴ ᱦᱚᱲ 3 ᱞᱟᱠᱷ ᱦᱚᱲᱮ ᱡᱟᱣᱨᱟ ᱟᱠᱟᱫ ᱠᱚᱫᱚ᱾ ᱛᱟᱦᱞᱮ ᱫᱟᱫᱟ ᱤᱧ ᱦᱚᱸ ᱫᱮ 5 ᱞᱟᱠᱷ ᱤᱧ ᱡᱟᱣᱨᱟ ᱞᱮᱠᱚ ᱠᱷᱟᱱ᱾ ᱟᱨ ᱠᱟᱡᱮᱨ ᱠᱟᱡᱮᱨ ᱪᱟᱞᱟᱜ ᱵᱟᱝ᱾ ᱦᱮᱸ, ᱟᱨ ᱥᱚᱨᱠᱟᱨ ᱴᱷᱮᱱ ᱵᱟᱦᱟᱫᱩᱨᱤ ᱩᱫᱩᱜ ᱠᱟᱹᱴᱤᱡ ᱢᱟᱱᱮ ᱤᱭᱟᱹᱜᱼᱟ᱾ ᱱᱤᱛᱚᱜᱟᱜ ᱵᱷᱟᱞᱚ ᱠᱚᱨᱮᱪᱷᱮᱱ ᱟᱯᱱᱤ, ᱡᱟᱦᱟᱸ ᱯᱚᱨᱤᱥᱛᱷᱤᱛᱤ ᱨᱮ ᱩᱛᱛᱚᱨ ᱵᱚᱝᱜᱚ, ᱫᱚᱠᱠᱷᱤᱱ ᱵᱚᱝᱜᱚ, ᱵᱟᱨᱭᱟ ᱠᱟᱛᱷᱟ ᱦᱤᱡᱩᱜ ᱠᱟᱱᱟ᱾ ᱵᱟᱨᱭᱟ ᱠᱟᱛᱷᱟ ᱦᱤᱡᱩᱜ ᱠᱟᱱᱟ᱾ ᱡᱟᱦᱟᱸ ᱞᱮᱠᱟ ᱩᱛᱛᱚᱨ ᱵᱚᱝᱜᱚ ᱨᱮᱱᱟᱜ ᱟᱸᱫᱳᱲ, ᱡᱟᱦᱟᱸ ᱞᱮᱠᱟ ᱚᱸᱰᱮ ᱜᱳᱨᱠᱷᱟ ᱵᱚᱞᱚ ᱥᱮ ᱚᱸᱰᱮ ᱩᱱᱠᱩ ᱛᱟᱢᱟᱝ, ᱵᱷᱩᱴᱤᱭᱟ, ᱡᱟᱠ ᱡᱟᱦᱟᱸ ᱛᱤᱱᱟᱹᱜ ᱜᱮ ᱢᱮᱱᱟᱜ ᱠᱟᱜ ᱠᱚᱣᱟ ᱚᱱᱟ ᱫᱷᱟᱨᱮ, ᱠᱤᱱᱛᱩ ᱢᱤᱫ ᱞᱮᱠᱟ ᱠᱟᱛᱮ ᱫᱚ ᱦᱟᱸᱜ ᱩᱱᱠᱩ ᱦᱟᱸᱜ ᱠᱤᱱᱛᱩ ᱨᱟᱡᱽᱡᱚ ᱨᱮᱱᱟᱜ ᱫᱚ ᱯᱟᱹᱦᱤᱞ ᱠᱷᱚᱱ ᱜᱮ ᱡᱟᱦᱟᱸ ᱫᱟᱹᱵᱤ ᱫᱟᱣᱟ, ᱠᱟᱢᱛᱟᱯᱩᱨᱤ ᱡᱟᱦᱟᱸ ᱨᱟᱡᱽᱡᱚ ᱡᱟᱦᱟᱸ ᱠᱟᱛᱷᱟ ᱠᱚ ᱯᱟᱹᱦᱤᱞ ᱥᱮᱱ ᱮᱠᱵᱟᱨᱮ, ᱚᱱᱟ ᱠᱤᱱᱛᱩ ᱱᱤᱛᱚᱜ ᱟᱨᱚ ᱠᱟᱹᱡ ᱠᱟᱹᱡ ᱛᱮᱠᱚ ᱩᱥᱠᱩᱨᱟᱜ ᱠᱟᱱᱟ᱾ ᱜᱨᱮᱴᱟᱨ ᱠᱳᱪᱵᱤᱦᱟᱨ᱾ ᱠᱟᱹᱡ ᱠᱟᱹᱡ ᱛᱮᱠᱚ ᱩᱥᱠᱩᱨᱟᱜ ᱠᱟᱱᱟ᱾ ᱚᱸᱰᱮ ᱩᱱᱠᱩ ᱠᱤᱱᱛᱩ ᱟᱹᱭᱩᱨᱤᱭᱟᱹ ᱠᱚ ᱱᱤᱛᱚᱜ ᱨᱮᱱ ᱡᱟᱦᱟᱸᱭ ᱵᱷᱟᱜᱮ ᱪᱮᱦᱨᱟ ᱠᱚ ᱵᱩᱡᱷᱟᱹᱣ ᱠᱟᱫᱟ, ᱡᱩᱫᱤ ᱥᱮᱱᱴᱨᱟᱞ ᱦᱤᱡᱩᱜᱼᱟ, ᱥᱮᱱᱴᱨᱟᱞ ᱞᱮᱠᱟ ᱵᱮᱵᱚᱦᱟᱨᱟ, ᱥᱴᱮᱴ ᱡᱩᱫᱤ ᱥᱴᱮᱴ ᱞᱮᱠᱟ ᱵᱮᱵᱚᱦᱟᱨᱟ, ᱟᱨ ᱚᱱᱠᱟ ᱠᱟᱛᱮ ᱠᱤᱱᱛᱩ ᱱᱤᱛᱚᱜ ᱯᱟᱞᱮ ᱠᱷᱟᱱ ᱵᱟᱱᱟ ᱦᱚᱲ ᱜᱮ ᱚᱸᱰᱮ ᱠᱤᱱᱛᱩ ᱟᱹᱠᱤᱱ ᱱᱚᱡᱚᱨ ᱠᱤᱱ ᱫᱚᱦᱚᱭᱮᱫ ᱜᱮᱭᱟ ᱩᱛᱛᱚᱨ ᱵᱚᱝᱜᱚ ᱨᱮᱱᱟᱜ ᱠᱟᱛᱷᱟ᱾ ᱛᱟᱦᱞᱮ ᱚᱱᱠᱟ ᱞᱮᱠᱟᱜᱮ ᱡᱟᱦᱟᱸ ᱠᱚᱨᱱᱟᱴᱚᱠ ᱥᱮ ᱢᱚᱦᱟᱨᱟᱥᱴᱨᱚ ᱦᱩᱭᱱᱟ ᱦᱚᱞᱟ ᱢᱟᱫᱷᱮᱨ ᱠᱚᱭᱮᱠ ᱫᱤᱱ ᱨᱮᱱᱟᱜ ᱜᱷᱚᱴᱚᱱᱟ, ᱡᱟᱦᱟᱸ ᱨᱮᱯ ᱠᱮᱥ ᱞᱮᱠᱟᱱᱟᱜ ᱡᱟᱦᱟᱸ ᱢᱤᱫᱴᱮᱱ ᱤᱭᱟᱹ ᱦᱩᱭᱱᱟ, ᱚᱸᱰᱮ ᱫᱚᱠᱚ ᱞᱟᱹᱭ ᱫᱟ ᱟᱹᱰᱤ ᱵᱷᱟᱜᱮ ᱦᱩᱭ ᱠᱟᱱᱟ ᱟᱹᱫᱤᱵᱟᱹᱥᱤ ᱦᱚᱲ ᱪᱮᱛᱟᱱ ᱨᱮ᱾ ᱚᱱᱟ ᱞᱮᱠᱟᱱᱟᱜ ᱠᱮᱥ ᱡᱩᱫᱤ ᱩᱱᱤ ᱞᱟᱹᱭᱟ ᱡᱮ ᱱᱚᱣᱟ ᱵᱷᱟᱜᱮ ᱦᱩᱭ ᱠᱟᱱᱟ, ᱛᱟᱦᱞᱮ ᱱᱚᱣᱟ ᱫᱚ ᱪᱮᱫ ᱟᱹᱜᱩᱭᱮᱫᱟᱭ? ᱚᱱᱟ ᱫᱚ ᱦᱟᱱᱮ ᱟᱹᱰᱤ ᱯᱟᱹᱦᱤᱞ ᱨᱮᱱᱟᱜ ᱵᱟᱢᱵᱲᱮ ᱡᱟᱦᱟᱸ ᱥᱟᱥᱚᱱ, ᱯᱟᱹᱭᱞᱟᱹ ᱵᱟᱯᱞᱟ ᱞᱮᱱᱠᱷᱟᱱ ᱫᱚ ᱵᱟᱢᱵᱲᱮ ᱴᱷᱮᱱᱮ ᱛᱟᱦᱮᱱᱟ, ᱟᱨ ᱛᱟᱨᱯᱚᱨ ᱮᱴᱟᱜ ᱦᱚᱲᱮ ᱤᱫᱤᱭᱮᱭᱟ᱾ ᱟᱨ ᱟᱢ ᱫᱚ ᱥᱚᱝᱵᱤᱫᱷᱟᱱ ᱦᱚᱵᱚᱨ ᱢᱮ᱾ ᱟᱨ ᱟᱢ ᱫᱚ ᱥᱚᱝᱵᱤᱫᱷᱟᱱ ᱦᱚᱵᱚᱨ ᱠᱟᱛᱮ ᱫᱚᱦᱚ ᱠᱟᱜ ᱢᱮ᱾ ᱪᱚᱜᱟᱜ ᱢᱮ᱾ ᱦᱚᱸ᱾ ᱪᱚᱜᱟᱜ ᱢᱮ᱾ ᱡᱮ ᱥᱚᱝᱵᱤᱫᱷᱟᱱᱮ ᱵᱟᱧᱪᱟᱣᱤᱧ ᱠᱟᱱᱟ᱾ ᱦᱚᱸ᱾ ᱟᱨ ᱟᱡ ᱫᱚ ᱥᱚᱝᱵᱤᱫᱷᱟᱱᱮ ᱟᱛᱟᱨ ᱮᱫᱟ᱾ ᱥᱚᱝᱵᱤᱫᱷᱟᱱ, ᱟᱫᱚ ᱚᱱᱮ ᱟᱡ ᱫᱚ ᱤᱭᱟᱹ ᱠᱟᱱᱟ, ᱦᱚᱲ ᱠᱟᱱᱟᱭ, ᱛᱟᱹᱨᱩᱵ ᱫᱚ ᱵᱟᱝ ᱠᱟᱱ ᱫᱚ᱾ ᱦᱮᱸ᱾ ᱡᱷᱟᱢᱮᱞᱟ ᱫᱚ ᱱᱚᱰᱮ ᱠᱟᱱᱟ ᱥᱮ, ᱩᱱᱤ ᱫᱚ ᱦᱚᱲ ᱠᱟᱱᱟᱭ᱾ ᱵᱟᱠᱚ ᱵᱩᱡᱷᱟᱹᱣ ᱫᱟᱲᱮᱭᱟᱜ ᱠᱟᱱᱟ᱾ ᱦᱚᱲ ᱜᱮ ᱛᱟᱹᱨᱩᱵ ᱵᱷᱚᱠᱛᱚᱭ ᱠᱟᱱᱟᱭ᱾ ᱟᱵᱚᱨᱮᱱ, ᱤᱧ ᱞᱟᱹᱭᱫᱟ, ᱥᱟᱫᱷᱟᱨᱚᱱ ᱦᱚᱲ ᱫᱚ ᱟᱞᱚ ᱠᱚ ᱵᱩᱡᱽ ᱦᱚᱪᱚᱱᱤᱡ, ᱟᱵᱚᱨᱮᱱ ᱡᱟᱦᱟᱸ ᱱᱮᱛᱨᱤᱛᱛᱚ ᱟᱨᱠᱤ, ᱩᱱᱤ ᱜᱮ ᱡᱩᱫᱤ ᱵᱟᱭ ᱵᱩᱡᱽ ᱫᱟᱲᱮᱭᱟᱜᱼᱟ ᱛᱟᱦᱚᱞᱮ᱾ ᱚᱱᱟ ᱦᱩᱭᱩᱜ ᱠᱟᱱᱟ ᱠᱟᱛᱷᱟ᱾ ᱫᱚᱥᱟᱨ ᱫᱚ ᱦᱩᱭᱩᱜ ᱠᱟᱱᱟ ᱟᱵᱚ ᱡᱮ ᱥᱟᱱᱛᱟᱲ ᱞᱮᱱᱰ ᱨᱮᱱᱟᱜ ᱠᱟᱛᱷᱟ, ᱥᱟᱱᱛᱟᱲᱚᱛᱛᱚ ᱨᱮᱱᱟᱜ ᱠᱟᱛᱷᱟ, ᱱᱚᱣᱟ ᱡᱟᱭᱜᱟ ᱨᱮ ᱱᱚᱣᱟ ᱠᱟᱛᱷᱟ ᱵᱟᱵᱚᱱ, ᱢᱟᱱᱮ ᱪᱮᱫ ᱠᱚ ᱞᱟᱹᱭᱟ, ᱟᱵᱚ ᱫᱟᱹᱵᱤ ᱮᱠᱷᱚᱱᱳ ᱯᱚᱨᱡᱚᱱᱛᱚ ᱵᱟᱵᱚ ᱫᱚᱦᱚ ᱫᱟᱲᱮᱭᱟᱫᱟ᱾ ᱪᱮᱫ ᱟᱸᱡᱚᱢ ᱢᱮ, ᱟᱸᱡᱚᱢ, ᱟᱵᱚ ᱡᱩᱫᱤ ᱦᱟᱯᱲᱟᱢ ᱠᱚ ᱵᱟᱵᱚᱱ ᱩᱭᱦᱟᱹᱨ ᱠᱚᱣᱟ, ᱟᱵᱚ ᱡᱩᱫᱤ ᱟᱵᱚᱱᱟᱜ ᱵᱤᱱᱛᱤ ᱵᱟᱠᱷᱮᱲ ᱵᱟᱵᱚᱱ ᱯᱩᱨᱟᱹᱭᱟ, ᱟᱵᱚ ᱫᱚ ᱚᱠᱟ ᱥᱴᱮᱡᱽ ᱨᱮᱱ ᱠᱟᱱᱟ ᱵᱚᱱ? ᱦᱳᱭ᱾ ᱞᱮᱞᱮᱸᱜᱮᱡ ᱡᱟ ᱵᱟᱹᱵᱩ, ᱞᱮᱞᱮᱸᱜᱮᱡ ᱡᱟ ᱵᱟᱹᱵᱩ, ᱫᱤᱥᱚᱢ ᱢᱮᱱᱟᱜ ᱛᱟᱢᱟ᱾ ᱱᱚᱣᱟ ᱢᱮᱱᱟᱜ ᱥᱮ? ᱜᱚᱰ ᱜᱤᱯᱷᱴ ᱮᱰᱵᱷᱟᱭᱤᱥ ᱠᱟᱱ ᱛᱟᱵᱚᱱᱟ ᱛᱚ᱾ ᱟᱢ ᱡᱚᱠᱷᱚᱱ ᱠᱩᱠᱞᱤᱢ ᱫᱚᱦᱚᱭᱮᱫᱟ, ᱫᱤᱥᱚᱢ ᱵᱟᱹᱱᱩᱜ ᱛᱤᱧᱟ, ᱢᱮᱛᱟᱢ ᱠᱟᱱᱟ ᱠᱚ᱾ No line of control system, human ᱞᱟᱹᱜᱤᱫ ᱫᱚ ᱠᱳᱱᱳ ᱞᱟᱭᱤᱱ ᱚᱯᱷ ᱠᱚᱱᱴᱨᱳᱞ ᱥᱤᱥᱴᱮᱢ ᱵᱟᱹᱱᱩᱜᱼᱟ᱾ ᱡᱚᱛᱚ ᱢᱟᱹᱱᱢᱤ ᱜᱮ ᱜᱚᱴᱟ ᱠᱚ ᱛᱟᱦᱮᱸ ᱫᱟᱲᱮᱭᱟᱜᱼᱟ᱾ ᱛᱮᱦᱮᱧ ᱵᱷᱟᱨᱚᱛ, ᱯᱟᱠᱤᱥᱛᱟᱱ, ᱚᱥᱴᱨᱮᱞᱤᱭᱟ, ᱫᱚᱠᱠᱷᱤᱱ ᱟᱯᱷᱨᱤᱠᱟ, ᱩᱢᱩᱠ ᱛᱩᱢᱩᱠ ᱦᱮᱱᱚ ᱛᱷᱮᱱᱚ ᱫᱚᱢᱮ ᱫᱤᱥᱚᱢ ᱵᱮᱱᱟᱣ ᱠᱮᱫ ᱛᱮ, ᱟᱨ ᱦᱚᱲ ᱵᱟᱨ ᱨᱮᱢ ᱫᱚᱦᱚᱭᱮᱫ ᱠᱚᱣᱟ, ᱦᱟᱱᱟ ᱥᱟᱞᱟᱜ ᱱᱟᱹᱠᱩ ᱥᱟᱞᱟᱜ ᱵᱤᱫᱮᱥ ᱢᱚᱱᱛᱨᱚᱠ, ᱦᱮᱱᱚ ᱢᱚᱱᱛᱨᱚᱠ, ᱛᱮᱱᱚ ᱢᱚᱱᱛᱨᱚᱠ, ᱠᱚᱛᱚ ᱥᱤᱥᱴᱮᱢ ᱮᱢ ᱵᱮᱱᱟᱣ ᱮᱫᱟ, ᱠᱤᱱᱛᱩ ᱚᱠᱚᱭ ᱦᱚᱸ ᱚᱠᱟ ᱫᱤᱥᱚᱢ ᱨᱮᱦᱚᱸ ᱥᱩᱠ ᱥᱟᱱᱛᱤ ᱫᱚ ᱵᱟᱢ ᱫᱚᱦᱚ ᱫᱟᱲᱮᱭᱟᱜᱼᱟ᱾ ᱦᱮᱸ? ᱟᱵᱚ ᱫᱚ ᱥᱚᱢᱯᱩᱨᱱᱚ ᱮᱴᱟᱜ ᱥᱴᱮᱡ ᱨᱮᱱ ᱦᱚᱲ ᱠᱟᱱᱟ᱾ ᱡᱚᱛᱚ ᱜᱮ ᱱᱟᱭ ᱱᱟᱯᱟᱭ ᱛᱮᱠᱚ ᱛᱟᱦᱮᱸ ᱠᱚᱜᱼᱟ᱾ ᱢᱮᱱᱠᱷᱟᱱ ᱡᱟᱦᱟᱸᱭ ᱞᱟᱹᱭᱫᱟ ᱡᱚᱛᱚ ᱜᱮ ᱱᱟᱭ ᱱᱟᱯᱟᱭ ᱠᱚ ᱛᱟᱦᱮᱸ ᱠᱚᱜᱼᱟ, ᱩᱱᱤ ᱜᱮ ᱥᱟᱞᱟ ᱠᱚ ᱪᱤᱨᱤᱫ ᱜᱷᱟᱸᱡᱮᱫ ᱠᱟᱱᱟ᱾ ᱩᱱᱤ ᱜᱮ ᱪᱮᱫ ᱦᱚᱸ ᱵᱟᱭ ᱧᱟᱢ ᱠᱮᱫᱟ᱾ ᱩᱱᱤ ᱡᱟᱦᱟᱸᱭ ᱠᱚ ᱪᱤᱨᱤᱫ ᱠᱟᱱᱟ, ᱚᱠᱟ ᱦᱚᱸ, ᱚᱠᱟ ᱪᱮᱫ ᱜᱟᱲ ᱛᱮ, ᱚᱠᱟ ᱦᱚᱸ ᱵᱟᱭ ᱛᱚᱵᱟᱭᱟ᱾ ᱱᱚᱝᱠᱟᱱ ᱫᱤᱱ ᱫᱟᱨᱟᱭ ᱠᱟᱱᱟ᱾ ᱡᱟᱦᱟᱸ ᱛᱤᱱᱟᱹᱜ ᱨᱚᱠᱷᱟ ᱠᱚᱵᱚᱡ ᱱᱤᱛᱤ ᱠᱚ ᱥᱚᱝᱥᱳᱫᱷᱚᱱ ᱮᱫᱟ ᱟᱨ ᱟᱠᱚ ᱠᱚ ᱦᱚᱲᱚ ᱠᱮᱫᱟ᱾ ᱡᱷᱚᱛᱚ ᱠᱷᱚᱱ ᱫᱩᱠ ᱵᱩᱡᱷᱟᱹᱜᱼᱟ ᱡᱚᱠᱷᱚᱱ ᱡᱷᱟᱲᱠᱷᱚᱸᱰ ᱥᱴᱮᱴ ᱨᱮᱱᱟᱜ ᱥᱟᱱᱛᱟᱲ ᱯᱚᱨᱜᱟᱱᱟ ᱡᱚᱠᱷᱚᱱ ᱚᱸᱰᱮ ᱡᱟᱦᱟᱸ ᱪᱷᱚᱴᱤ ᱡᱮᱞᱟ ᱛᱮᱠᱚ ᱦᱟᱹᱴᱤᱧ ᱠᱮᱫᱟ, ᱥᱟᱱᱛᱟᱲ ᱯᱚᱨᱜᱟᱱᱟ ᱡᱟᱦᱟᱸ ᱨᱩᱞᱥ ᱨᱮᱜᱩᱞᱮᱥᱚᱱ ᱡᱟᱦᱟᱸ ᱛᱟᱦᱮᱸ ᱠᱟᱱᱟ, ᱡᱟᱦᱟᱸ ᱫᱚ ᱱᱚᱰᱮ ᱫᱚ ᱜᱚᱵᱷᱚᱨᱱᱢᱮᱱᱴᱟᱜ ᱠᱳᱱᱳ ᱨᱩᱞᱥ ᱵᱟᱝ ᱪᱟᱞᱟᱜᱼᱟ, ᱵᱩᱫᱽᱫᱷᱤ ᱠᱮᱫᱟᱭ, ᱡᱮᱦᱮᱛᱩ ᱥᱟᱱᱛᱟᱲ ᱯᱚᱨᱜᱟᱱᱟ ᱨᱮᱫᱚ ᱠᱳᱱᱳ ᱨᱩᱞ ᱵᱟᱝ ᱪᱟᱞᱟᱜᱼᱟ ᱛᱚ ᱜᱚᱵᱷᱚᱨᱱᱢᱮᱱᱴᱟᱜ, ᱛᱟᱦᱚᱞᱮ ᱪᱤᱠᱟᱹ ᱦᱩᱭᱩᱜᱼᱟ? ᱥᱟᱱᱛᱟᱲ ᱯᱚᱨᱜᱟᱱᱟ ᱜᱮ ᱦᱟᱹᱴᱤᱧ ᱢᱮᱥᱮ, ᱰᱤᱥᱴᱨᱤᱠᱴ ᱢᱮ᱾ ᱰᱤᱥᱴᱨᱤᱠᱴ ᱞᱮᱠᱷᱟᱱ ᱫᱚ ᱪᱮᱫ ᱪᱤᱠᱟᱹᱜᱼᱟ? ᱥᱚᱨᱠᱟᱨᱤ ᱟᱭᱤᱱ ᱢᱟᱱᱟᱣ ᱛᱮ ᱵᱟᱫᱽᱫᱷᱚ ᱦᱩᱭᱩᱜᱼᱟ᱾ ᱪᱷᱚᱴᱤ ᱡᱮᱞᱟ ᱛᱮᱠᱚ ᱦᱟᱹᱴᱤᱧ ᱠᱮᱫᱟ, ᱱᱤᱛ ᱪᱟᱞᱟᱜ ᱠᱟᱱᱟ᱾ ᱥᱟᱱᱛᱟᱲ ᱯᱚᱨᱜᱟᱱᱟ ᱰᱤᱵᱷᱤᱡᱚᱱ ᱞᱮᱠᱟᱛᱮ ᱢᱮᱱᱟᱜ ᱟᱠᱟᱫᱟ, ᱵᱤᱵᱷᱟᱜᱽ ᱞᱮᱠᱟᱛᱮ ᱠᱚ ᱫᱚᱦᱚ ᱟᱠᱟᱫᱮᱭᱟ᱾ ᱵᱤᱵᱷᱟᱜᱽ ᱫᱚ ᱪᱤᱠᱟᱹᱭᱟ? ᱵᱤᱵᱷᱟᱜᱽ ᱫᱚ ᱪᱤᱠᱟᱹᱭᱟ? ᱚᱱᱟ ᱫᱚ ᱰᱤᱥᱴᱨᱤᱠᱴ ᱠᱟᱱᱟ, ᱢᱟᱱᱮ ᱰᱤᱥᱴᱨᱤᱠᱴ ᱞᱮᱠᱟ ᱠᱟᱛᱮ ᱪᱟᱞᱟᱜ ᱦᱩᱭᱩᱜ ᱛᱟᱢᱟ᱾ ᱛᱟᱦᱞᱮ ᱱᱚᱜᱼᱚᱭ ᱡᱮ ᱠᱷᱩᱫᱨᱚ ᱠᱷᱩᱫᱨᱚ ᱛᱮ ᱯᱞᱮᱱᱤᱝ, ᱡᱟᱦᱟᱸ ᱫᱚᱠᱚ ᱞᱟᱹᱭᱫᱟ ᱢᱟᱥᱴᱟᱨ ᱯᱞᱮᱱᱤᱝ, ᱚᱱᱮ ᱡᱮ ᱢᱟᱥᱴᱟᱨ ᱯᱞᱮᱱᱤᱝ ᱠᱚᱠᱚ ᱮᱦᱚᱵ ᱟᱠᱟᱫᱟ, ᱚᱠᱟ ᱠᱚ ᱡᱟᱭᱜᱟ ᱨᱮ ᱨᱚᱠᱠᱷᱟ ᱠᱚᱵᱚᱪ ᱢᱮᱱᱟᱜ ᱟᱠᱟᱫᱟ, ᱚᱠᱟ ᱠᱚ ᱡᱟᱭᱜᱟ ᱨᱮᱜᱮ ᱪᱮᱫ ᱠᱚ ᱞᱟᱹᱭᱟ, ᱥᱟᱱᱛᱟᱲᱟᱜ ᱫᱟᱲᱮ ᱢᱮᱱᱟᱜ ᱟᱠᱟᱫᱟ, ᱠᱷᱚᱨᱵᱚ ᱞᱟᱹᱜᱤᱫ ᱛᱮ ᱪᱮᱫ ᱞᱮᱠᱟ ᱟᱭᱤᱱ ᱛᱮᱭᱟᱨ ᱦᱩᱭᱩᱜᱼᱟ, ᱥᱤᱧ ᱧᱤᱫᱟᱹ ᱠᱚ ᱫᱷᱩᱨᱟᱹᱣ ᱠᱟᱱᱟ᱾ ᱦᱳᱭ᱾ ᱡᱷᱟᱲᱠᱷᱚᱸᱰ ᱨᱤᱱᱤᱡ ᱪᱮᱫ ᱤᱭᱟᱹ ᱢᱤᱫᱴᱟᱝ ᱟᱹᱰᱤ ᱢᱟᱨᱟᱝ ᱞᱮᱠᱷᱚᱠ, ᱟᱯᱮ ᱪᱮᱫ ᱧᱩᱛᱩᱢ? 89 ᱵᱚᱪᱷᱚᱨ ᱥᱮ 90 ᱵᱚᱪᱷᱚᱨ ᱠᱟᱱ ᱛᱟᱭᱟ, ᱚᱞ ᱵᱮᱞ ᱛᱮ ᱟᱹᱰᱤ ᱟᱹᱰᱤ ᱯᱨᱚᱛᱤᱨᱳᱫᱷᱟᱭ, ᱢᱟᱱᱮ ᱯᱨᱚᱛᱤᱵᱟᱫᱟᱭ᱾ ᱢᱩᱪᱟᱹᱫ ᱨᱮ 89 ᱥᱮ 90 ᱵᱚᱪᱷᱚᱨ ᱨᱮ ᱩᱱᱤ ᱡᱮᱞ ᱠᱚ ᱤᱫᱤ ᱠᱟᱫᱮᱭᱟ᱾ ᱠᱚᱞᱚᱢ ᱨᱮᱱᱟᱜ ᱫᱟᱲᱮ ᱪᱮᱫ ᱛᱟᱦᱮᱸ ᱠᱟᱱᱟ? ᱡᱮᱞ ᱨᱮ ᱜᱚᱡ ᱦᱚᱸ ᱜᱚᱡ ᱩᱛᱟᱹᱨ ᱮᱱᱟ᱾ ᱩᱱᱤ ᱢᱩᱪᱟᱹᱫ ᱨᱮᱠᱚ ᱢᱮᱛᱟᱫᱮᱭᱟ, ᱱᱩᱭ ᱫᱮᱥᱫᱨᱳᱦᱤ ᱛᱟᱦᱮᱸ ᱠᱷᱟᱹᱛᱤᱨ ᱛᱮ ᱱᱩᱭ ᱞᱮ ᱵᱟᱭ ᱞᱮᱫᱮᱭᱟ᱾ ᱭᱟ, 89 ᱵᱚ ᱛᱷᱟᱨᱟ ᱛᱩᱯᱩ ᱠᱟᱱᱟ, ᱩᱱᱤ ᱦᱚᱲ ᱫᱮᱥᱫᱨᱳᱦᱤ ᱠᱟᱛᱷᱟ ᱫᱚ ᱪᱮᱫ ᱠᱚ ᱞᱟᱹᱭᱟ? ᱩᱱᱤ ᱫᱚ ᱚᱠᱟ ᱨᱮᱫᱚ ᱪᱤᱠᱟᱹ ᱠᱟᱛᱮ ᱤᱭᱟᱹ? ᱩᱱᱤ ᱫᱚ ᱡᱟᱦᱟᱸ ᱢᱟᱹᱱᱢᱤᱭᱟᱜ ᱚᱫᱷᱤᱠᱟᱨ, ᱚᱱᱟᱭ ᱚᱞᱮᱫ ᱛᱟᱦᱮᱸ ᱠᱟᱱᱟ᱾ ᱢᱟᱹᱱᱢᱤᱭᱟᱜ ᱡᱟᱦᱟᱸ ᱨᱚᱲ ᱠᱟᱱᱟ, ᱚᱱᱟ ᱦᱚᱲ ᱴᱷᱮᱱ ᱤᱫᱤᱭᱮᱫ ᱛᱟᱦᱮᱱᱟᱭ, ᱟᱨ ᱚᱱᱟ ᱫᱚ ᱟᱢᱮᱢ ᱢᱮᱛᱟᱭ ᱠᱟᱱᱟ᱾ ᱢᱟᱱᱮ, ᱱᱚᱜᱼᱚᱭ ᱦᱩᱭᱩᱜ ᱠᱟᱱᱟ ᱫᱤᱥᱚᱢ ᱨᱮᱱᱟᱜ ᱯᱚᱨᱤᱥᱛᱷᱤᱛᱤ ᱛᱟᱵᱚᱱ ᱟᱵᱚᱣᱟᱜ, ᱢᱟᱱᱮ᱾ ᱢᱤᱫᱴᱟᱝ ᱥᱚᱢᱟᱡᱽ ᱦᱟᱡᱟᱨ ᱦᱟᱡᱟᱨ ᱥᱚᱢᱟᱡᱽ ᱛᱮᱭᱟᱨ᱾ ᱥᱤᱫᱩ ᱠᱟᱹᱱᱦᱩ ᱣᱟᱨᱞᱰ ᱨᱤᱱᱤᱡ, not Santal ᱯᱟᱨᱜᱟᱱᱟ ᱨᱤᱱᱤᱡ, ᱣᱟᱨᱞᱰ ᱨᱤᱱᱤᱡ ᱮᱢᱚᱱ ᱢᱤᱫᱴᱟᱝ ᱞᱤᱰᱟᱨ ᱠᱟᱱᱟᱭ, ᱡᱟᱦᱟᱸᱭ ᱫᱚ ᱦᱚᱲᱟᱜ, ᱢᱟᱱᱮ, ᱪᱮᱫ ᱠᱚ ᱞᱟᱹᱭᱟ ᱚᱱᱟ, ᱚᱱᱟ ᱤᱝᱨᱮᱡᱽ ᱠᱚ ᱚᱞ ᱟᱠᱟᱫ ᱞᱮᱠᱟ, ᱡᱮ ᱩᱱᱠᱩ ᱢᱨᱤᱛᱛᱩ ᱠᱟᱠᱮ ᱵᱚᱞᱮ, ᱚᱱᱟ ᱵᱟᱠᱚ ᱵᱟᱲᱟᱭ ᱛᱟᱦᱮᱸ ᱱᱩᱠᱩ ᱦᱚᱲ᱾ ᱪᱮᱫ ᱫᱚ ᱥᱮᱬᱟ ᱟᱠᱟᱫ ᱠᱚᱣᱟ ᱥᱤᱫᱩ ᱢᱩᱨᱢᱩ? ᱚᱠᱟ ᱞᱮᱠᱟᱱᱟ ᱚᱱᱟ ᱢᱮᱫ ᱪᱮᱫ ᱞᱮᱠᱟ ᱡᱩᱞᱩᱜ ᱠᱟᱱ ᱛᱟᱭ ᱫᱚ? ᱡᱩᱞ ᱫᱚ ᱯᱚᱱ ᱨᱮᱱᱟᱜ ᱨᱟᱹᱜᱤ ᱡᱟᱞᱟ ᱠᱚ ᱡᱩᱞ ᱟᱠᱟᱱᱟ᱾ ᱥᱤᱫᱩ ᱢᱩᱨᱢᱩ ᱜᱚᱡ ᱪᱮᱫ ᱠᱟᱱᱟ ᱚᱱᱟ ᱵᱟᱭ ᱥᱮᱬᱟ ᱟᱠᱟᱫ ᱠᱚᱣᱟ᱾ ᱤᱝᱨᱮᱡᱽ ᱮ ᱚᱞ ᱫᱟ ᱛᱚ, ᱞᱟᱹᱭᱫᱟ ᱡᱮ, "ᱴᱷᱩ ᱜᱚᱡᱮᱫ ᱠᱚᱣᱟᱞᱮ᱾" ᱮᱭᱟ, ᱡᱟᱦᱟᱸᱭ ᱦᱚᱲᱮ ᱵᱟᱲᱟᱭᱟ ᱜᱩᱡᱩᱜ ᱟᱹᱧ, ᱛᱟᱦᱞᱮ ᱩᱱᱤ ᱪᱮᱫ ᱴᱷᱩ ᱜᱚᱡ ᱦᱚᱪᱚᱣᱟ? ᱠᱷᱟᱹᱞᱤ ᱟᱜᱼᱥᱟᱨ ᱟᱵᱟᱜ ᱠᱟᱛᱮ ᱠᱚ ᱦᱤᱡᱩᱜ ᱠᱟᱱᱟ᱾ ᱵᱩᱡᱽ ᱫᱟᱢ? ᱛᱚ ᱱᱚᱣᱟ ᱫᱚ ᱟᱫᱚᱨᱥᱚ᱾ ᱩᱱ 30,000, ᱥᱚᱨᱠᱟᱨᱤ ᱞᱮᱠᱷᱟ ᱡᱟᱦᱟᱸ ᱠᱚ ᱞᱟᱹᱭᱫᱟ, 30,000 ᱠᱚ ᱜᱚᱡ ᱠᱮᱫ ᱠᱚᱣᱟ ᱛᱚ ᱥᱟᱱᱛᱟᱲ ᱯᱟᱨᱜᱟᱱᱟ ᱵᱮᱱᱟᱣ ᱮᱱᱟ᱾ ᱛᱮᱦᱮᱧ 3 ᱠᱳᱴᱤ ᱥᱟᱱᱛᱟᱲ ᱨᱮ 50 ᱡᱚᱱ ᱦᱚᱸ ᱡᱩᱫᱤ ᱵᱚᱱ ᱜᱩᱡᱩᱜᱼᱟ ᱥᱮ, ᱛᱚᱵᱩ ᱵᱮᱱᱟᱜᱼᱟ᱾ ᱦᱳᱭ, ᱡᱩᱫᱤ 5 ᱞᱟᱠᱷ ᱜᱮᱵᱚᱱ ᱜᱚᱡ ᱮᱱᱟ᱾ ᱟᱸᱡᱚᱢ ᱢᱮ, 50, ᱤᱧ ᱫᱚ ᱩᱱᱟᱹᱜ ᱫᱚ ᱵᱟᱹᱧ ᱞᱟᱹᱭᱫᱟ, 50 ᱡᱚᱱ ᱥᱟᱱᱛᱟᱲ ᱡᱟᱹᱛᱤ ᱞᱟᱹᱜᱤᱫ ᱡᱩᱫᱤ ᱠᱚ ᱜᱩᱡᱩᱜᱼᱟ, 50 ᱢᱟᱭᱱᱟᱥ 3 ᱠᱳᱴᱤ, ᱥᱚᱨᱮᱱ ᱢᱩᱨᱢᱩ ᱢᱟᱱᱰᱤ ᱫᱚ ᱵᱚᱦᱩᱛ ᱥᱚᱨᱮᱱ ᱢᱩᱨᱢᱩ ᱢᱟᱱᱰᱤ ᱠᱚ ᱵᱟᱧᱪᱟᱜᱼᱟ᱾ ᱟᱨ ᱵᱟᱠᱷᱟᱱ ᱩᱱᱠᱩ 3 ᱠᱳᱴᱤ ᱥᱟᱱᱛᱟᱲᱟᱜ ᱵᱟᱧᱪᱟᱣ ᱫᱚ ᱥᱟᱱᱛᱟᱲ ᱞᱮᱠᱟ ᱠᱟᱛᱮ ᱵᱟᱧᱪᱟᱣ ᱫᱚ ᱵᱟᱝ ᱦᱩᱭᱩᱜᱼᱟ᱾ ᱚᱱᱟ ᱡᱷᱚᱛᱚ ᱡᱟᱹᱛᱤ ᱜᱮ ᱟᱠᱚᱨᱮᱱ ᱰᱤᱵᱷᱟᱥᱴᱮᱴᱤᱝ ᱥᱚᱭᱱᱤᱠ ᱠᱚ ᱵᱮᱱᱟᱣᱮᱫ ᱠᱚᱣᱟ᱾ ᱦᱮᱸ? ᱛᱮᱦᱮᱧᱟᱜ ᱯᱮᱯᱟᱨ ᱨᱮ ᱪᱮᱫ ᱱᱩᱭ ᱧᱮᱞ ᱠᱟᱫᱟ ᱯᱮ? ᱤᱭᱟᱹ ᱵᱚᱨᱛᱚᱢᱟᱱ ᱥᱮ ᱞᱟᱫᱮᱱᱮ ᱛᱮᱭᱟᱨ ᱠᱮᱫᱮᱭᱟ᱾ ᱞᱟᱫᱮᱱ ᱛᱮᱭᱟᱨ, ᱞᱟᱫᱮᱱᱮ ᱛᱮᱭᱟᱨ ᱠᱮᱫᱮᱭᱟ ᱢᱤᱫᱴᱟᱝ ᱜᱤᱫᱽᱨᱟᱹ᱾ ᱟᱸᱡᱚᱢ ᱢᱮ, ᱛᱮᱦᱮᱧᱟᱜ ᱯᱮᱯᱟᱨ᱾ ᱵᱤᱢᱟᱱ ᱞᱟᱜᱟᱭ ᱥᱮᱬᱟ ᱟᱫᱮᱭᱟ, ᱟᱢ ᱰᱷᱩᱠᱟᱹᱣ ᱟᱫᱟ ᱴᱩᱭᱤᱱ ᱴᱟᱣᱟᱨ᱾ ᱛᱮᱦᱮᱧ᱾ ᱢᱤᱫᱴᱟᱝ ᱥᱚᱝᱜᱚᱴᱷᱚᱱ RSS ᱦᱩᱭᱩᱜ ᱟᱨ ᱵᱟᱝ ᱡᱟᱦᱟᱸᱭ ᱥᱚᱝᱜᱚᱴᱷᱚᱱ ᱜᱮ ᱦᱩᱭᱩᱜ, ᱩᱱᱤ ᱫᱚ ᱱᱚᱝᱠᱟᱱᱟᱜ ᱩᱭᱦᱟᱹᱨ ᱠᱟᱫᱟᱭ, ᱚᱱᱠᱟᱱ ᱠᱚ ᱦᱚᱲᱮ ᱵᱮᱱᱟᱣ ᱠᱚ ᱛᱟᱭ ᱨᱮ᱾ ᱚᱱᱟᱛᱮ ᱢᱤᱫᱴᱟᱝ ᱥᱚᱝᱜᱚᱴᱷᱚᱱᱟᱜ ᱫᱚ ᱫᱟᱭᱤᱛᱛᱚ ᱠᱟᱱᱟ, ᱢᱤᱫᱴᱟᱝ ᱥᱚᱝᱜᱚᱴᱷᱚᱱᱟᱜ ᱫᱟᱭᱤᱛᱛᱚ ᱠᱟᱱᱟ ᱟᱡ ᱡᱟᱦᱟᱸ ᱡᱟᱹᱛᱤᱭᱟᱹᱨᱤ ᱥᱚᱝᱜᱚᱴᱷᱚᱱᱮ ᱞᱟᱹᱭᱚᱜ ᱠᱟᱱᱟ, ᱚᱱᱟ ᱡᱟᱹᱛᱤᱭᱟᱹᱨᱤ ᱥᱚᱝᱜᱚᱴᱷᱚᱱ ᱨᱮᱱ ᱡᱟᱹᱛᱤ ᱠᱚ ᱵᱟᱧᱪᱟᱣ ᱞᱟᱹᱜᱤᱫ, ᱩᱱᱠᱩ ᱡᱟᱹᱛᱤ ᱞᱟᱹᱜᱤᱫ ᱪᱮᱫ ᱪᱮᱫ ᱠᱟᱹᱢᱤ ᱦᱚᱨᱟ ᱫᱚᱨᱠᱟᱨ ᱠᱟᱱᱟ, ᱚᱱᱟ ᱜᱮ ᱫᱚᱨᱠᱟᱨ ᱠᱟᱱᱟ᱾ ᱟᱢ ᱫᱚ ᱪᱮᱫ ᱮᱢ ᱪᱤᱠᱟᱹᱭᱮᱫᱟ? ᱦᱟᱹᱱᱤ ᱵᱟᱧᱪᱟᱣ ᱮᱢ, ᱱᱟᱹᱭ ᱵᱟᱧᱪᱟᱣ ᱮᱢ, ᱟᱨᱮᱢ ᱤᱭᱟᱹ ᱪᱟᱵᱟ ᱟᱠᱟᱱᱟ᱾ ᱭᱟ, ᱥᱟᱱᱛᱟᱲ ᱵᱟᱧᱪᱟᱣ ᱞᱮᱱᱠᱷᱟᱱ, ᱥᱟᱱᱛᱟᱲ ᱥᱟᱶᱛᱟ, ᱥᱟᱱᱛᱟᱲ ᱥᱤᱥᱴᱮᱢ ᱵᱟᱧᱪᱟᱣ ᱞᱮᱱᱠᱷᱟᱱ ᱡᱚᱛᱚ ᱜᱮᱛᱚ ᱠᱚ ᱵᱟᱧᱪᱟᱜᱼᱟ, ᱩᱱᱠᱩ ᱦᱚᱸᱠᱚ ᱵᱟᱧᱪᱟᱜᱼᱟ᱾ ᱡᱮ ᱵᱮᱥ ᱥᱤᱥᱴᱮᱢ ᱵᱟᱧᱪᱟᱣ ᱨᱮᱱᱟᱜ ᱠᱟᱹᱢᱤ ᱟᱢ ᱡᱟᱦᱟᱸ ᱮᱦᱚᱵ ᱫᱚᱨᱠᱟᱨ ᱠᱟᱱᱟ, ᱚᱱᱟ ᱵᱟᱝ ᱠᱟᱛᱮ ᱦᱟᱱᱛᱮᱜ ᱠᱟᱱᱟᱢ, ᱱᱟᱛᱮᱜ ᱠᱟᱱᱟᱢ᱾ ᱥᱟᱱᱛᱟᱲ ᱫᱚ ᱵᱷᱟᱨᱚᱛ ᱵᱚᱨᱥᱚ ᱨᱮᱱ ᱥᱩᱢᱩᱝ, ᱢᱟᱱᱮ, ᱵᱤᱠᱚᱞᱯᱚ ᱠᱚᱫᱚ ᱵᱟᱝ ᱠᱟᱱᱟ ᱠᱚ, ᱩᱱᱠᱩ ᱫᱚ ᱣᱟᱨᱞᱰ ᱨᱮᱱ ᱵᱤᱠᱚᱞᱯᱚ ᱠᱟᱱᱟ ᱠᱚ᱾ ᱮᱠᱢᱟᱛᱨᱚ ᱟᱵᱚ ᱱᱚᱜᱼᱚ ᱡᱟᱭᱜᱟ ᱨᱮ ᱵᱚᱱ ᱱᱚᱝᱠᱟ ᱵᱚᱱ ᱜᱳᱞᱢᱟᱞ ᱪᱟᱵᱟ ᱠᱟᱜᱼᱟ, ᱮᱴᱟᱜ ᱡᱟᱭᱜᱟ ᱨᱮᱫᱚ ᱫᱟᱫᱟ ᱵᱟᱝ ᱫᱚ᱾ ᱟᱨ ᱮᱴᱟᱜ ᱡᱟᱭᱜᱟ ᱨᱮ ᱡᱩᱫᱤ ᱠᱚ ᱱᱚᱝᱠᱟ ᱠᱚ ᱜᱳᱞᱢᱟᱞ ᱪᱟᱵᱟ ᱠᱮᱭᱟ ᱥᱮ, ᱛᱟᱦᱚᱞᱮ ᱠᱷᱟᱱ ᱫᱚ ᱛᱮᱦᱮᱧ ᱫᱚ ᱟᱵᱚ ᱥᱟᱱᱛᱟᱲᱟᱜ ᱟᱪᱪᱷᱟ᱾ ᱢᱤᱫᱴᱟᱝ ᱥᱚᱴᱷᱤᱠ ᱢᱤᱫᱴᱟᱝ ᱟᱭᱰᱤᱭᱳᱞᱚᱡᱤ, ᱯᱷᱤᱞᱳᱡᱚᱯᱷᱤ ᱟᱛᱮ, ᱵᱩᱡᱽ ᱢᱮ, ᱠᱟᱹᱢᱤ ᱫᱚᱨᱠᱟᱨ᱾ ᱴᱷᱤᱠ ᱜᱮᱭᱟ, ᱴᱷᱤᱠ ᱜᱮᱭᱟ᱾ ᱚᱠᱟ ᱡᱟᱭᱜᱟ ᱨᱮᱦᱚᱸ ᱚᱱᱟ ᱠᱟᱹᱢᱤ ᱫᱚ ᱵᱟᱠᱚ ᱮᱦᱚᱵ ᱫᱟᱲᱮᱭᱟᱜᱼᱟ᱾ ᱦᱳᱭ, ᱦᱳᱭ, ᱦᱳᱭ᱾ ᱟᱵᱚ ᱱᱚᱰᱮ, ᱤᱧ ᱞᱟᱹᱭ ᱫᱟᱹᱧ, ᱢᱤᱫᱴᱟᱝ ᱜᱤᱫᱽᱨᱟᱹ 5 ᱵᱚᱪᱷᱚᱨ ᱛᱮᱦᱚᱸ ᱵᱟᱭ ᱵᱮᱱᱟᱜᱼᱟ᱾ ᱟᱨ ᱤᱭᱟᱹ? ᱢᱮᱱᱠᱷᱟᱱ 5 ᱵᱚᱪᱷᱚᱨ ᱜᱮ ᱟᱢ ᱠᱞᱟᱥ ᱦᱩᱭᱩᱜ ᱠᱟᱱᱟ᱾ ᱦᱳᱭ, ᱦᱳᱭ᱾ ᱴᱷᱤᱠ ᱜᱮᱭᱟ? ᱵᱮᱥ ᱛᱚᱧ ᱛᱟᱦᱮᱸ ᱠᱟᱱᱟ᱾ ᱟᱵᱚ ᱤᱱᱟᱹ ᱢᱤᱱᱤᱢᱟᱢ ᱵᱚ ᱠᱟᱹᱢᱤ ᱦᱚᱴᱚ ᱠᱟᱜ ᱜᱮ᱾ ᱢᱤᱫᱴᱟᱝ ᱦᱚᱲᱟᱜ ᱛᱮᱡᱩᱧ ᱞᱟᱲᱟᱣ ᱦᱚᱴᱚ ᱠᱟᱠᱚ ᱛᱟᱭ ᱜᱮ᱾ ᱦᱮᱸ᱾ ᱩᱱᱤ ᱜᱤᱫᱽᱨᱟᱹ ᱫᱚ ᱡᱟᱹᱯᱤᱫ ᱜᱮ ᱟᱫᱚ ᱟᱞᱚᱭ ᱡᱟᱹᱯᱤᱫ ᱜᱮ᱾ ᱠᱟᱛᱷᱟ ᱫᱚ ᱚᱱᱟ᱾ ᱦᱳᱭ, ᱵᱟᱝ᱾ ᱠᱟᱛᱷᱟ ᱫᱚ ᱱᱚᱣᱟ ᱠᱟᱱᱟ, ᱴᱷᱤᱠ ᱟᱪᱷᱮ? ᱟᱞᱟᱝ ᱡᱟᱦᱟᱸ ᱛᱤᱱᱟᱹᱜ ᱞᱟᱝ ᱛᱷᱩᱛᱤ ᱠᱟᱱᱟ, ᱡᱟᱦᱟᱸ ᱛᱤᱱᱟᱹᱜ ᱜᱮᱞᱟᱝ ᱵᱩᱡᱽ ᱟᱠᱟᱫ, ᱱᱚᱰᱮ ᱠᱷᱚᱱᱟᱜ ᱚᱲᱟᱜ ᱥᱮᱴᱮᱨ ᱛᱮ ᱟᱢᱟᱜ ᱡᱮ ᱦᱚᱭ ᱡᱤᱣᱤ ᱦᱟᱥᱟ ᱦᱚᱲᱢᱚ ᱮᱠᱥᱤᱰᱮᱱᱴ ᱵᱟᱝ ᱦᱩᱭᱩᱜᱼᱟ, ᱵᱟᱢ ᱞᱟᱹᱭ ᱠᱮᱭᱟ᱾ ᱤᱧᱟᱹᱜ ᱥᱤᱞᱫᱟᱹ ᱚᱲᱟᱜ ᱥᱮᱴᱮᱨ ᱛᱮ, ᱢᱟᱱᱮ, ᱡᱟᱦᱟᱸ ᱩᱰᱟᱹᱝ ᱜᱤᱧ ᱩᱭᱦᱟᱹᱨᱮᱫ, ᱚᱱᱟ ᱫᱚ ᱚᱱᱟ ᱴᱨᱟᱠ ᱞᱟᱛᱟᱨ ᱨᱮ ᱪᱟᱞᱟᱣ ᱮᱱᱟ᱾ ᱯᱷᱳᱱ ᱟᱭ, ᱱᱤᱛᱚᱜ ᱤᱧ ᱯᱷᱳᱱ ᱟᱭᱟ, ᱚᱲᱟᱜ ᱪᱟᱞᱟᱣ ᱠᱟᱛᱮ, ᱦᱳᱭ᱾ ᱟᱢ ᱡᱟᱦᱟᱸᱢ ᱩᱭᱦᱟᱹᱨ ᱦᱚᱴᱚ ᱠᱟᱫᱟ ᱥᱮ, ᱚᱱᱟ ᱩᱭᱦᱟᱹᱨ ᱫᱚ ᱵᱟᱢ ᱩᱪᱟᱹᱲ ᱦᱚᱴᱚ ᱫᱟᱲᱮᱭᱟᱫᱟ ᱟᱫᱚ᱾ ᱟᱨ ᱵᱚᱛᱚᱨ ᱫᱚ ᱱᱚᱣᱟ ᱱᱤᱭᱟᱹ ᱠᱟᱨᱚᱱ ᱛᱮᱜᱮ, ᱟᱵᱚ ᱫᱚ ᱪᱮᱫᱟᱜ ᱵᱚᱱ ᱩᱭᱦᱟᱹᱨ ᱫᱟᱲᱮᱭᱟᱜ ᱠᱟᱱᱟ? ᱟᱢ ᱫᱚ ᱡᱟᱦᱮᱨ ᱵᱚᱸᱜᱟ ᱨᱮ ᱥᱤᱢ ᱪᱤᱭᱟᱹᱜ ᱪᱤᱭᱟᱹᱜ ᱠᱟᱛᱮᱢ ᱤᱫᱤ ᱠᱟᱫᱮᱭᱟ, ᱥᱟᱵ ᱠᱟᱫᱮᱭᱟᱢ᱾ ᱮ ᱵᱮᱴᱟ, ᱥᱟᱵᱮ ᱛᱟᱞᱟᱝ ᱢᱮ, ᱩᱱᱤ ᱠᱟᱯᱨᱟᱭ ᱤᱫᱤ ᱠᱮᱫᱮᱭᱟ᱾ ᱦᱟᱸᱰᱮ ᱱᱟᱭᱠᱮ ᱪᱟᱯᱟᱫ ᱜᱚᱫ ᱠᱟᱫᱮᱭᱟ, ᱚᱛᱟ ᱠᱮᱫᱮᱭᱟᱢ, ᱜᱚᱴᱟᱢ ᱢᱟᱭᱟᱢ ᱞᱟᱴᱷᱟ, ᱨᱚᱢ ᱪᱷᱩᱴᱟᱹᱣ ᱠᱟᱱᱟ, ᱥᱚᱲᱮ ᱠᱮᱫᱟᱢ, ᱡᱚᱢ ᱠᱮᱫᱟᱢ, ᱵᱟᱦᱟᱢ ᱮᱱᱮᱡ ᱠᱮᱫᱟ, ᱥᱟᱨᱡᱚᱢ ᱵᱟᱦᱟᱢ ᱤᱭᱟᱹᱣᱱᱟ᱾ ᱧᱮᱞ ᱫᱟᱢ, ᱦᱚᱯᱚᱱ ᱦᱚᱯᱚᱱ ᱱᱤᱱ ᱢᱟᱨᱟᱝ ᱜᱤᱫᱽᱨᱟᱹ ᱠᱟᱱᱟᱢ, ᱵᱟᱵᱟ ᱤᱧ ᱦᱚᱸ ᱵᱷᱩᱣᱟᱹᱝ ᱫᱚᱨᱠᱟᱨ᱾ ᱱᱤᱛᱚᱜ ᱵᱷᱩᱣᱟᱹᱝ ᱵᱟᱵᱟᱭ ᱵᱮᱱᱟᱣ ᱮᱱᱟ᱾ ᱦᱮᱸ ᱥᱮ? ᱡᱟᱱᱛᱟᱲ ᱨᱮ, ᱡᱟᱦᱮᱨ ᱨᱮ, ᱡᱚᱛᱚ ᱨᱮᱜᱮᱢ ᱪᱟᱞᱟᱣ ᱠᱟᱱᱟ᱾ ᱦᱮᱸ? ᱚᱸᱰᱮᱢ ᱤᱭᱟᱹ᱾ ᱦᱟᱸᱰᱮ ᱠᱚ ᱟᱹᱪᱩᱨᱮ, ᱵᱟᱹᱦᱩ ᱨᱮ ᱥᱮᱸᱜᱮᱞᱮ ᱛᱤᱛᱤ ᱫᱚ ᱡᱟᱶᱟᱭ ᱠᱚ ᱮᱸᱜᱟᱛᱮ ᱠᱚ ᱤᱭᱟᱹ ᱠᱤᱱ, ᱥᱩᱱᱩᱢ ᱥᱤᱸᱫᱩᱨ ᱠᱚ ᱤᱭᱟᱹ, ᱥᱩᱱᱩᱢ ᱥᱟᱥᱟᱝ ᱠᱚ ᱚᱡᱚᱜ ᱟᱹᱠᱤᱱ ᱠᱟᱱᱟ ᱦᱟᱸᱰᱮ ᱦᱚᱸ᱾ ᱟᱢ ᱫᱚ ᱡᱷᱚᱛᱚ ᱠᱤᱪᱷᱩ ᱚᱱᱟᱢ ᱧᱮᱞ ᱯᱟᱨᱚᱢ ᱮᱫᱟ, ᱯᱟᱨᱚᱢ ᱟᱠᱟᱫᱟ᱾ ᱚᱱᱟᱛᱮ ᱛᱮᱦᱮᱧ ᱟᱹᱰᱤᱴᱟᱜ ᱮᱢ ᱩᱭᱦᱟᱹᱨ ᱫᱟᱲᱮᱭᱟᱜ ᱠᱟᱱᱟ᱾ ᱟᱨ ᱪᱮᱫ ᱮᱢ ᱠᱚᱨᱟᱣ ᱠᱮᱫᱟ? MA, PhD, doctorate ᱮᱢ ᱠᱚᱨᱟᱣ ᱠᱮᱫ ᱛᱮᱢ ᱯᱨᱚᱯᱷᱮᱥᱟᱨ ᱮᱱᱟ, ᱟᱨ ᱢᱟᱱᱤᱠ ᱯᱟᱲᱟ ᱨᱮᱢ ᱯᱟᱲᱦᱟᱣᱮᱫ ᱠᱚᱣᱟ ᱜᱤᱫᱽᱨᱟᱹ᱾ ᱟᱫᱚ ᱟᱢ ᱴᱷᱮᱱ ᱫᱚ ᱚᱱᱟ ᱛᱮᱦᱮᱧ ᱩᱭᱦᱟᱹᱨ ᱧᱟᱢ ᱫᱟᱢ ᱡᱤᱱᱤᱥᱴᱟ ᱪᱮᱫ? ᱟᱢᱤᱡ ᱜᱤᱫᱽᱨᱟᱹ ᱵᱚᱠᱚᱧ ᱡᱟᱦᱟᱸ ᱛᱤᱥᱮ ᱯᱨᱚᱯᱷᱮᱥᱟᱨ ᱞᱮᱱᱠᱷᱟᱱ, ᱩᱱᱤ ᱢᱟᱛᱚ ᱫᱟᱸᱥᱟᱭ ᱢᱟ ᱵᱟᱢ ᱮᱱᱮᱡ ᱦᱚᱪᱚ ᱫᱟᱲᱮᱭᱟᱭᱟ᱾ ᱭᱟ, ᱜᱩᱨᱩ ᱜᱮ ᱵᱟᱹᱱᱩᱜ ᱠᱚᱛᱟ ᱯᱮᱭᱟ, ᱚᱠᱟᱨᱮ ᱪᱮᱞᱮ ᱮᱸᱜᱟᱛᱮ ᱪᱤᱠᱟᱹ ᱢᱮᱭᱟᱭ? ᱦᱮᱸ? ᱟᱢ ᱚᱱᱟ ᱫᱟᱸᱥᱟᱭ ᱵᱷᱩᱣᱟᱹᱝ ᱟᱛᱮᱫ, ᱚᱱᱟ ᱫᱚ ᱵᱮᱯᱟᱨ ᱠᱟᱱᱟ ᱛᱚ, ᱚᱱᱟ ᱫᱚ ᱥᱚᱛᱨᱩ ᱡᱟᱦᱟᱸᱭ ᱠᱟᱱᱟ ᱠᱚ, ᱩᱱᱠᱩ ᱡᱟᱦᱟᱸ ᱛᱚᱛᱷᱟᱠᱚᱛᱷᱤᱛ ᱡᱟᱦᱟᱸᱭ, ᱵᱩᱡᱷᱟᱹᱣ ᱠᱮᱫᱟᱢ? ᱠᱟᱨᱚᱱ ᱱᱚᱣᱟ ᱫᱚ ᱪᱮᱫ ᱠᱟᱱᱟ, ᱵᱤᱫᱽᱫᱟ ᱤᱧ ᱛᱤᱱᱟᱹᱜ ᱜᱟᱱᱤᱧ ᱥᱮᱬᱟ ᱟᱠᱟᱫᱟ, ᱚᱱᱟ ᱤᱧ ᱚᱱᱟ ᱜᱷᱟᱛ ᱯᱨᱚᱛᱤᱜᱷᱟᱛ ᱴᱷᱮᱱ ᱩᱱᱤ ᱵᱟᱭ ᱵᱟᱧᱪᱟᱜᱼᱟ᱾ ᱵᱩᱡᱷᱟᱹᱣ ᱫᱟᱢ? ᱛᱟᱦᱚᱞᱮ ᱤᱱ ᱯᱨᱮᱠᱴᱤᱠᱮᱞ ᱩᱱᱤ ᱜᱤᱫᱽᱨᱟᱹ ᱫᱚ, ᱢᱟᱱᱮ ᱡᱟᱦᱟᱸ ᱢᱟᱭᱟᱢ ᱨᱮ ᱡᱟᱦᱟᱸ ᱢᱮᱥᱟᱜᱼᱟ, ᱱᱮᱪᱟᱨ ᱤᱱᱵᱚᱨᱱ, ᱡᱟᱱᱟᱢ ᱛᱚᱨᱟ ᱠᱷᱚᱱᱟᱜ ᱡᱟᱦᱟᱸ ᱡᱤᱱᱤᱥᱟᱜ ᱤᱧ, ᱛᱟᱦᱚᱞᱮ ᱟᱢ ᱫᱚ ᱠᱤᱱᱛᱩ ᱵᱟ ᱥᱤᱠᱷᱟᱹᱣ ᱠᱟᱱ ᱢᱮᱭᱟ ᱠᱚ, ᱟᱢ ᱫᱚᱢ ᱧᱮᱞ ᱟᱠᱟᱫᱟ᱾